ᱟᱠᱟᱥᱵᱟᱱᱤ ᱠᱳᱞᱠᱟᱛᱟ᱾ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱮᱦᱚᱵ ᱮᱱᱟ ᱛᱮᱦᱮᱧᱟᱜ ᱥᱟᱱᱛᱟᱲᱤ ᱟᱠᱷᱲᱟ᱾ ᱟᱥᱚᱜ ᱠᱟᱹᱱᱟᱹᱧ ᱥᱟᱱᱟᱢ ᱠᱚᱜᱮ ᱱᱟᱯᱟᱭ ᱜᱮ ᱢᱮᱱᱟᱜ ᱯᱮᱭᱟ ᱟᱨ ᱱᱚᱝᱠᱟ ᱜᱮ ᱥᱟᱱᱛᱟᱲᱤ ᱟᱠᱷᱲᱟ ᱫᱚᱯᱮ ᱟᱸᱡᱚᱢ ᱤᱫᱤᱭᱮᱫ ᱠᱟᱱᱟ᱾ ᱛᱮᱦᱮᱧ ᱫᱚ ᱟᱠᱷᱲᱟ ᱨᱮᱱᱟᱜ ᱮᱛᱚᱦᱚᱵ ᱨᱮ ᱟᱸᱡᱚᱢ ᱯᱮ ᱥᱚᱛᱤᱥ ᱨᱚᱭ ᱢᱩᱨᱢᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱞᱟᱜᱽᱬᱮ ᱥᱮᱨᱮᱧ᱾ ᱥᱮᱨᱮᱧ ᱨᱮᱫᱚ ᱪᱩᱲᱟᱹᱢᱩᱱᱤ ᱢᱩᱨᱢᱩ ᱟᱨ ᱞᱚᱠᱠᱷᱤᱢᱩᱱᱤ ᱢᱩᱨᱢᱩ᱾ ᱮᱛᱚᱦᱚᱵ ᱫᱚ ᱡᱷᱤᱯᱤᱨ ᱡᱷᱤᱯᱤᱨ ᱮ ᱫᱟᱜ ᱠᱮᱫᱟ ᱫᱟᱫᱟ ᱨᱮ᱾ ᱥᱚᱛᱤᱥ ᱨᱚᱭ ᱢᱩᱨᱢᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱞᱟᱜᱽᱲᱮ ᱥᱮᱨᱮᱧ ᱯᱮ ᱟᱸᱡᱚᱢ ᱠᱮᱫᱟ᱾ ᱱᱤᱛᱚᱜ ᱫᱚ ᱜᱟᱯᱟᱱᱟᱜ ᱟᱠᱷᱲᱟ ᱠᱟᱹᱢᱤ ᱦᱚᱨᱟᱧ ᱞᱟᱹᱭ ᱟᱯᱮ ᱜᱮ᱾ ᱜᱟᱯᱟᱱᱟᱜ ᱥᱟᱱᱛᱟᱲᱤ ᱟᱠᱷᱲᱟ ᱠᱷᱚᱱ ᱯᱮ ᱟᱸᱡᱚᱢᱟ ᱯᱷᱚᱠᱤᱨ ᱪᱚᱸᱫᱽᱨᱚ ᱦᱮᱢᱵᱽᱨᱚᱢ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱮᱨᱮᱧ, ᱟᱨ ᱯᱮ ᱟᱸᱡᱚᱢᱟ ᱥᱟᱱᱛᱟᱲᱤ ᱜᱟᱭᱟᱱ ᱨᱮᱱᱟᱜ ᱱᱤᱛᱚᱜᱟᱜ ᱦᱚᱵᱤᱜᱚᱛ᱾ ᱱᱤᱭᱟᱹ ᱥᱟᱛᱟᱢ ᱵᱟᱵᱚᱛ ᱨᱚᱵᱤᱞᱟᱞ ᱴᱩᱰᱩ ᱥᱟᱶ ᱠᱩᱠᱞᱤ ᱨᱚᱯᱚᱲ᱾ ᱜᱟᱯᱟ ᱫᱚ ᱩᱪᱷᱟᱹᱱᱚᱜᱼᱟ ᱯᱳᱭᱞᱳ ᱦᱟᱹᱴᱤᱧ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫᱟ᱾ ᱟᱠᱟᱥᱵᱟᱱᱤ, ᱠᱳᱞᱠᱟᱛᱟ, ᱠᱷᱚᱵᱚᱨ ᱯᱟᱲᱦᱟᱣᱮᱫ ᱟᱹᱧ ᱫᱷᱚᱱᱚᱱᱡᱚᱭ ᱥᱚᱨᱮᱱ᱾ ᱯᱚᱱᱚᱛ ᱥᱚᱨᱠᱟᱨ ᱫᱚ ᱟᱫᱷᱟ ᱥᱚᱨᱠᱟᱨᱤ ᱠᱟᱹᱢᱤᱭᱟᱹ, ᱢᱟᱪᱮᱛ ᱟᱨ ᱥᱮᱪᱮᱫ ᱠᱟᱹᱢᱤᱭᱟᱹ ᱞᱟᱹᱜᱤᱫ 20 ᱦᱤᱸᱥ ᱢᱚᱦᱟᱨᱜᱚ ᱵᱷᱟᱛᱟ ᱥᱮ DA ᱵᱟᱲᱦᱟᱣ ᱨᱮᱭᱟᱜ ᱠᱟᱛᱷᱟᱭ ᱪᱷᱟᱹᱴᱭᱟᱹᱨ ᱟᱠᱟᱫᱟ᱾ ᱵᱤᱫᱷᱟᱱᱥᱚᱵᱷᱟ ᱨᱮ ᱛᱮᱦᱮᱧ ᱱᱟᱣᱟ ᱜᱮ ᱛᱚᱞ ᱟᱠᱟᱱ ᱥᱚᱨᱠᱟᱨ ᱨᱤᱱᱤᱡ ᱠᱟᱹᱣᱰᱤ ᱢᱚᱱᱛᱨᱤ ᱢᱟᱱᱚᱛᱟᱱ ᱥᱚᱯᱚᱱ ᱫᱟᱥᱜᱩᱯᱛᱚ ᱵᱟᱹᱠᱤ 8 ᱪᱟᱸᱫᱚ ᱨᱮᱭᱟᱜ ᱯᱩᱨᱟᱹ ᱵᱟᱡᱮᱴ ᱮ ᱥᱟᱢᱟᱝ ᱠᱮᱫᱟ᱾ 6 ᱠᱟᱨᱳᱲ 40 ᱞᱟᱠᱷ ᱴᱟᱠᱟ ᱜᱷᱟᱹᱴᱛᱤ ᱵᱟᱡᱮᱴ ᱥᱟᱢᱟᱝ ᱠᱟᱛᱮ ᱠᱟᱹᱣᱰᱤ ᱢᱚᱱᱛᱨᱤ ᱫᱚᱭ ᱫᱟᱹᱵᱤ ᱟᱠᱟᱫᱟ, ᱱᱚᱣᱟ ᱫᱚ ᱵᱤᱠᱚᱥᱤᱛ ᱵᱟᱝᱞᱟ ᱵᱮᱱᱟᱣ ᱨᱮᱭᱟᱜ ᱦᱚᱨ ᱰᱟᱦᱟᱨ᱾ ᱵᱟᱹᱲᱛᱤ DA ᱪᱷᱟᱹᱴᱭᱟᱹᱨ ᱫᱤᱥᱟᱹ ᱥᱚᱨᱠᱟᱨᱤ ᱠᱟᱹᱢᱤᱭᱟᱹ ᱠᱚᱣᱟᱜ ᱢᱚᱦᱟᱨᱜᱚ ᱵᱷᱟᱛᱟ ᱨᱮᱭᱟᱜ ᱯᱚᱨᱤᱢᱟᱱ ᱵᱟᱲᱦᱟᱣ ᱠᱟᱛᱮ ᱦᱩᱭᱩᱜᱼᱟ 38 ᱦᱤᱸᱥ᱾ ᱱᱚᱣᱟ ᱥᱩᱵᱤᱫᱷᱟ ᱜᱮᱠᱚ ᱧᱟᱢᱟ ᱯᱮᱱᱥᱚᱱᱟᱨ ᱠᱚᱦᱚᱸ᱾ 1 ᱚᱠᱴᱳᱵᱚᱨ ᱠᱷᱚᱱ ᱜᱮ ᱱᱚᱣᱟ ᱫᱚ ᱥᱤᱜᱤᱞᱚᱜᱼᱟ ᱢᱮᱱᱛᱮᱭ ᱢᱮᱱ ᱟᱠᱟᱫᱟ ᱠᱟᱹᱣᱰᱤ ᱢᱚᱱᱛᱨᱤ ᱫᱚ᱾ ᱫᱟᱨᱟᱭ ᱠᱟᱱ ᱢᱟᱦᱟ ᱨᱮ 1 ᱞᱟᱠᱷ ᱟᱹᱡᱟᱹᱣᱲᱤ ᱦᱩᱫᱟᱹ ᱨᱮ ᱱᱤᱭᱳᱜᱽ ᱨᱮᱭᱟᱜ ᱠᱟᱛᱷᱟ ᱦᱚᱸᱭ ᱪᱷᱟᱹᱴᱭᱟᱹᱨ ᱟᱠᱟᱫᱟ ᱥᱚᱨᱠᱟᱨ᱾ ᱱᱚᱣᱟ ᱢᱩᱫᱽᱨᱮ ᱯᱩᱞᱤᱥ ᱵᱤᱵᱷᱟᱜᱽ ᱨᱮ 20,000 ᱟᱨ 5000 ᱫᱚ ᱢᱟᱪᱮᱛ ᱟᱨ ᱥᱮᱪᱮᱫ ᱠᱟᱹᱢᱤᱭᱟᱹ ᱠᱚ ᱱᱤᱭᱳᱜᱽ ᱠᱚᱣᱟ᱾ ᱜᱩᱴ ᱱᱤᱭᱳᱜᱽ ᱨᱮᱭᱟᱜ 33 ᱦᱤᱸᱥ ᱫᱚ ᱨᱟᱠᱷᱟ ᱫᱚᱦᱚ ᱛᱟᱦᱮᱱᱟ ᱛᱤᱨᱞᱟᱹ ᱠᱚ ᱞᱟᱹᱜᱤᱫ᱾ ᱚᱱᱟ ᱥᱟᱶᱛᱮ ᱚᱜᱽᱱᱤᱵᱤᱨ ᱠᱚ ᱞᱟᱹᱜᱤᱫ 10 ᱦᱤᱸᱥ ᱨᱟᱠᱷᱟ ᱫᱚᱦᱚ ᱨᱮᱭᱟᱜ ᱠᱟᱛᱷᱟ ᱦᱚᱸ ᱢᱮᱱ ᱟᱠᱟᱱᱟ᱾ ᱥᱚᱨᱠᱟᱨᱤ ᱪᱟᱹᱠᱨᱤ ᱱᱤᱭᱳᱜᱽ ᱨᱮ ᱩᱢᱮᱨ ᱨᱮᱭᱟᱜ ᱥᱤᱢᱟᱹ ᱨᱮ 5 ᱥᱮᱨᱢᱟ ᱪᱷᱟᱹᱲ ᱠᱟᱛᱷᱟ ᱦᱚᱸ ᱢᱮᱱ ᱟᱠᱟᱫᱟᱭ ᱠᱟᱹᱣᱰᱤ ᱢᱚᱱᱛᱨᱤ ᱫᱚ᱾ ᱯᱚᱱᱚᱛ ᱥᱚᱨᱠᱟᱨᱟᱜ ᱱᱟᱣᱟ ᱵᱟᱡᱮᱴ ᱨᱮ ᱡᱳᱨ ᱮᱢ ᱟᱠᱟᱱᱟ ᱡᱚᱯᱚᱲ ᱵᱮᱵᱚᱥᱛᱷᱟ ᱩᱛᱱᱟᱹᱣ ᱨᱮᱦᱚᱸ᱾ ᱯᱩᱨᱩᱞᱤᱭᱟᱹ, ᱵᱟᱞᱩᱨᱜᱷᱟᱴ ᱟᱨ ᱢᱟᱞᱫᱟ ᱨᱮ ᱱᱟᱣᱟ ᱩᱰᱟᱹᱱ ᱜᱷᱟᱹᱴᱤ ᱵᱮᱱᱟᱣᱜᱼᱟ᱾ ᱥᱤᱞᱤᱜᱩᱲᱤ, ᱫᱩᱨᱜᱟᱯᱩᱨ, ᱟᱥᱟᱱᱥᱳᱞ ᱨᱮ ᱢᱮᱴᱨᱳ ᱯᱟᱱᱛᱷᱟ ᱫᱤᱥᱟᱹ ᱦᱚᱸ ᱯᱨᱚᱥᱛᱟᱵ ᱮᱢ ᱟᱠᱟᱱᱟ᱾ ᱩᱛᱛᱚᱨ ᱵᱚᱝᱜᱚ ᱨᱮ ᱱᱟᱣᱟ IIT, IIM, AIIMS ᱟᱨ ᱠᱮᱱᱥᱟᱨ ᱦᱟᱥᱯᱟᱛᱟᱞ ᱵᱮᱱᱟᱣ ᱨᱮᱭᱟᱜ ᱯᱨᱚᱥᱛᱟᱵ ᱫᱚᱦᱚ ᱟᱠᱟᱱᱟ᱾ ᱚᱱᱟ ᱥᱟᱶᱛᱮ ᱵᱟᱡᱮᱴ ᱨᱮ ᱟᱭᱢᱟ ᱞᱮᱠᱟᱱ ᱯᱟᱱᱛᱷᱟ ᱠᱚᱨᱮᱱᱟᱜ ᱠᱟᱛᱷᱟ ᱠᱚᱭ ᱢᱮᱱ ᱟᱠᱟᱫᱟ᱾ ᱢᱩᱠᱷᱭᱚᱢᱚᱱᱛᱨᱤ ᱢᱟᱱᱚᱛᱟᱱ ᱥᱩᱵᱮᱱᱫᱩ ᱚᱫᱷᱤᱠᱟᱨᱤ ᱯᱚᱱᱚᱛ ᱵᱟᱡᱮᱴ ᱫᱚ ᱚᱱᱛᱚᱨᱵᱷᱩᱠᱛᱤᱢᱩᱞᱚᱠ, ᱩᱱᱱᱚᱭᱚᱱᱢᱩᱠᱷᱤ ᱟᱨ ᱵᱟᱥᱛᱚᱵ ᱥᱚᱢᱢᱚᱛ ᱢᱮᱱᱛᱮᱭ ᱢᱮᱱ ᱟᱠᱟᱫᱟ᱾ ᱯᱩᱭᱞᱩ ᱯᱩᱨᱱᱟᱝᱜᱚ ᱵᱟᱡᱮᱴ ᱥᱟᱢᱟᱝ ᱛᱟᱭᱚᱢ ᱠᱟᱹᱣᱰᱤ ᱢᱚᱱᱛᱨᱤ ᱢᱟᱱᱚᱛᱟᱱ ᱥᱚᱯᱚᱱ ᱫᱟᱥᱜᱩᱯᱛᱚ ᱥᱟᱶ ᱠᱷᱚᱵᱚᱨᱤᱭᱟᱹ ᱠᱚᱣᱟᱜ ᱦᱮᱞᱢᱮᱞ ᱨᱮ ᱯᱚᱱᱚᱛ ᱨᱮᱭᱟᱜ ᱟᱜᱟᱢ ᱩᱛᱱᱟᱹᱣ ᱫᱤᱥᱟᱹ ᱨᱩᱯᱨᱮᱠᱷᱟ ᱥᱟᱵ ᱨᱟᱠᱟᱵ ᱠᱟᱛᱮ ᱢᱩᱠᱷᱭᱚ ᱢᱚᱱᱛᱨᱤ ᱫᱚᱭ ᱢᱮᱱ ᱠᱮᱫᱟ, ᱮᱠᱮᱱ ᱢᱤᱫ ᱪᱟᱸᱫᱚ ᱛᱟᱞᱟ ᱢᱩᱫᱽᱨᱮ ᱥᱚᱨᱠᱟᱨ ᱫᱚ ᱱᱚᱝᱠᱟᱱ ᱵᱟᱡᱮᱴ ᱮ ᱥᱟᱢᱟᱝ ᱠᱮᱫᱟ, ᱡᱟᱦᱟᱸ ᱫᱚ ᱨᱳᱡᱽᱜᱟᱨ, ᱥᱮᱪᱮᱫ, ᱦᱚᱲᱢᱚ ᱥᱟᱶᱟᱨ ᱟᱨ ᱠᱟᱹᱴᱷᱟᱹᱢ ᱩᱛᱱᱟᱹᱣ ᱫᱚ ᱵᱟᱨᱟᱵᱟᱹᱨᱤ ᱢᱚᱦᱚᱛ ᱮ ᱮᱢ ᱟᱠᱟᱫᱟ᱾ ᱯᱚᱱᱚᱛ ᱵᱟᱡᱮᱴ ᱨᱮ ᱟᱭᱢᱟ ᱡᱟᱭᱜᱟ ᱨᱮ ᱯᱩᱥᱴᱟᱹᱣ ᱵᱟᱹᱱᱩᱜ ᱟᱹᱱᱤᱡ ᱢᱮᱱᱛᱮ ᱞᱟᱹᱞᱤᱥ ᱟᱠᱟᱫᱟᱭ ᱛᱨᱤᱱᱢᱩᱞ ᱠᱚᱝᱜᱨᱮᱥ᱾ ᱫᱚᱞ ᱨᱤᱱᱤᱡ ᱜᱟᱞᱚᱪᱮᱛ ᱠᱩᱱᱟᱞ ᱜᱷᱳᱥ ᱛᱮᱦᱮᱧ ᱢᱤᱫ ᱠᱷᱚᱵᱚᱨᱤᱭᱟᱹ ᱠᱚᱣᱟᱜ ᱦᱮᱞᱢᱮᱞ ᱨᱮᱭ ᱢᱮᱱ ᱠᱮᱫᱟ, ᱵᱟᱡᱮᱴ ᱨᱮ ᱡᱳᱜᱽᱜᱚ ᱛᱤᱨᱞᱟᱹ ᱚᱱᱱᱚᱯᱩᱨᱱᱟ ᱭᱳᱡᱚᱱᱟ ᱵᱷᱟᱛᱟ ᱮᱢ ᱨᱮᱭᱟᱜ ᱠᱟᱛᱷᱟ ᱢᱮᱱ ᱟᱠᱟᱱᱟ, ᱢᱮᱱᱠᱷᱟᱱ ᱡᱳᱜᱽᱜᱚ ᱫᱚ ᱚᱠᱚᱭ ᱠᱚ, ᱚᱱᱟ ᱨᱮᱭᱟᱜ ᱚᱠᱟ ᱞᱮᱠᱟᱱ ᱯᱩᱥᱴᱟᱹ ᱠᱟᱛᱷᱟ ᱵᱟᱝ ᱢᱮᱱ ᱟᱠᱟᱱᱟ᱾ ᱡᱩᱫᱟᱹ ᱡᱩᱫᱟᱹ ᱡᱟᱭᱜᱟ ᱨᱮ ᱥᱚᱨᱠᱟᱨ ᱠᱷᱚᱨᱚᱪ ᱨᱮᱭᱟᱜ ᱠᱟᱛᱷᱟᱭ ᱢᱮᱱ ᱟᱠᱟᱫ ᱨᱮᱦᱚᱸ, ᱟᱭ ᱫᱤᱥᱟᱹ ᱵᱟᱡᱮᱴ ᱨᱮ ᱯᱩᱥᱴᱟᱹᱣ ᱟᱨ ᱛᱚᱛᱛᱷᱚ ᱵᱟᱹᱱᱩᱜ ᱟᱹᱱᱤᱡ᱾ ᱛᱨᱤᱱᱢᱩᱞ ᱥᱚᱨᱠᱟᱨᱟᱜ ᱵᱟᱡᱮᱴ ᱫᱚ ᱟᱹᱰᱤ ᱵᱟᱹᱲᱛᱤ ᱟᱛᱢᱚᱱᱤᱨᱵᱷᱚᱨ ᱛᱟᱦᱮᱸ ᱠᱟᱱᱟ ᱢᱮᱱᱛᱮ ᱦᱚᱸᱭ ᱢᱮᱱ ᱟᱠᱟᱫᱟ᱾ ᱫᱤᱥᱚᱢ ᱜᱚᱢᱠᱮ ᱢᱟᱱᱚᱛᱤᱭᱟᱹ ᱫᱨᱚᱯᱚᱫᱤ ᱢᱩᱨᱢᱩ ᱫᱚ ᱢᱚᱫᱽᱫᱷᱚ ᱯᱨᱚᱫᱮᱥ ᱨᱮᱭᱟᱜ ᱠᱩᱱᱳ ᱡᱟᱹᱛᱤᱭᱟᱹᱨᱤ ᱵᱟᱲᱜᱮ ᱦᱤᱨᱤ ᱠᱮᱫᱟ᱾ ᱩᱱᱤ ᱫᱚ ᱯᱨᱚᱡᱮᱠᱴ ᱪᱮᱴᱨᱟ ᱠᱚᱣᱟᱜ ᱞᱟᱦᱟᱱᱛᱤ ᱫᱤᱥᱟᱹ ᱦᱚᱸᱭ ᱜᱟᱞᱢᱟᱨᱟᱣ ᱠᱮᱫᱟ᱾ ᱵᱷᱟᱨᱚᱛ ᱨᱮᱠᱚ ᱢᱟᱞᱚᱴᱚᱜ ᱠᱟᱱ ᱱᱩᱠᱩ ᱡᱤᱭᱟᱹᱞᱤ ᱠᱚ ᱫᱚᱦᱲᱟ ᱛᱮ ᱩᱨᱱᱤ ᱥᱟᱪᱟᱨ ᱨᱮ ᱨᱩᱣᱟᱹᱲ ᱠᱚ ᱡᱚᱥ ᱛᱮ ᱱᱚᱣᱟ ᱫᱚ ᱵᱷᱟᱨᱚᱛ ᱨᱮᱭᱟᱜ ᱢᱤᱫ ᱟᱹᱰᱤ ᱜᱮ ᱢᱚᱦᱚᱛ ᱟᱱᱟᱜ ᱠᱟᱹᱢᱤ ᱦᱚᱨᱟ᱾ ᱥᱟᱸᱜᱷᱟᱨ ᱚᱠᱛᱚ ᱫᱤᱥᱚᱢ ᱜᱚᱢᱠᱮ ᱫᱚ ᱵᱟᱜᱽᱣᱟᱱ ᱨᱮ ᱪᱮᱴᱨᱟ ᱠᱚ ᱫᱚᱦᱚ ᱟᱠᱟᱫ ᱠᱚᱴᱷᱮᱱ ᱫᱟᱬᱟ ᱟᱹᱪᱩᱨ ᱠᱮᱫᱟᱭ ᱟᱨ ᱯᱟᱱᱛᱷᱟ ᱨᱮᱭᱟᱜ ᱱᱮ ᱜᱷᱟᱹᱲᱤᱠ ᱯᱚᱨᱤᱥᱛᱷᱤᱛᱤ ᱤᱫᱤ ᱠᱟᱛᱮ ᱠᱟᱹᱢᱤᱭᱟᱹ ᱠᱚᱭ ᱠᱩᱞᱤ ᱛᱚᱞᱟᱥ ᱠᱮᱫ ᱠᱚᱣᱟ᱾ ᱱᱟᱣᱟ ᱫᱤᱞᱞᱤ ᱨᱮ ᱵᱨᱤᱠᱥ ᱜᱟᱛᱮ ᱫᱤᱥᱚᱢᱟᱜ ᱡᱟᱹᱛᱤᱭᱟᱹᱨᱤ ᱫᱩᱜ ᱫᱟᱨᱟᱢ ᱥᱚᱞᱦᱟ ᱮᱢᱚᱜ ᱠᱚᱣᱟᱜ ᱵᱟᱨ ᱢᱟᱦᱟᱨᱤ ᱦᱮᱞᱢᱮᱞ ᱛᱮᱦᱮᱧ ᱮᱦᱚᱵ ᱟᱠᱟᱱᱟ᱾ ᱵᱷᱟᱨᱚᱛ ᱨᱤᱱᱤᱡ ᱡᱟᱹᱛᱤᱭᱟᱹᱨᱤ ᱱᱤᱨᱟᱹᱭ ᱥᱚᱞᱦᱟ ᱮᱢᱚᱜᱤᱡ ᱢᱟᱱᱚᱛᱟᱱ ᱚᱡᱤᱛ ᱰᱳᱵᱷᱟᱞ ᱫᱚ ᱱᱚᱣᱟ ᱨᱮ ᱯᱟᱨᱥᱮᱫᱤᱭᱟᱹ ᱞᱮᱠᱟᱛᱮ ᱛᱟᱦᱮᱱ ᱠᱟᱱᱟ᱾ ᱵᱷᱟᱨᱚᱛ ᱜᱷᱟᱞᱚᱜ ᱵᱨᱤᱠᱥ ᱜᱟᱛᱮ ᱨᱮᱱ 11 ᱜᱚᱴᱮᱡ ᱥᱚᱦᱮᱫ ᱫᱤᱥᱚᱢ ᱨᱮᱱ ᱱᱤᱨᱟᱹᱭ ᱢᱩᱠᱷᱤᱭᱟᱹ ᱥᱮᱞᱮᱫ ᱨᱮᱠᱚ ᱛᱟᱦᱮᱱ ᱠᱟᱱᱟ᱾ ᱫᱩᱯᱩᱲᱩᱵ ᱨᱮᱭᱟᱜ ᱢᱩᱲ ᱵᱷᱟᱵᱽᱱᱟ ᱫᱚ ᱵᱚᱨᱛᱚᱢᱟᱱ ᱵᱤᱥᱥᱮ ᱚᱯᱨᱚᱪᱚᱞᱤᱛᱚ ᱱᱤᱨᱟᱯᱚᱛᱛᱟ ᱥᱚᱢᱚᱥᱥᱟ᱾ ᱱᱚᱣᱟ ᱨᱮ ᱡᱟᱹᱛᱤᱭᱟᱹᱨᱤ ᱱᱤᱨᱟᱹᱭ ᱟᱱᱟᱴ ᱠᱚ ᱩᱥᱟᱹᱨᱟ ᱵᱚᱫᱚᱞᱚᱜ ᱠᱟᱱ ᱯᱩᱨᱠᱤᱛ ᱟᱨ ᱱᱤᱨᱟᱹᱭ ᱨᱮ ᱱᱟᱣᱟ ᱯᱨᱚᱡᱩᱠᱛᱤ ᱨᱮᱭᱟᱜ ᱮᱱᱮᱢ ᱫᱤᱥᱟᱹ ᱜᱟᱞᱚᱪ ᱦᱩᱭᱩᱜᱚᱜᱼᱟ᱾ ᱢᱮᱱ ᱛᱚᱨᱟ ᱞᱮᱠ ᱠᱟᱱᱟ, ᱵᱷᱟᱨᱚᱛ ᱫᱚ ᱯᱩᱱ ᱫᱷᱟᱣ ᱞᱮᱠᱟ ᱵᱨᱤᱠᱥ ᱨᱮ ᱯᱟᱨᱥᱮᱫᱤᱭᱟᱹ ᱨᱮᱭᱟᱜ ᱟᱸᱜᱤᱵᱷᱟᱨ ᱮ ᱯᱟᱞᱟᱣ ᱟᱠᱟᱫᱟ᱾ ᱪᱤᱱ ᱨᱤᱱᱤᱡ ᱵᱤᱫᱮᱥ ᱢᱚᱱᱛᱨᱤ ᱣᱟᱝ ᱭᱤ ᱱᱚᱣᱟ ᱦᱮᱞᱢᱮᱞ ᱨᱮᱭ ᱥᱮᱞᱮᱫᱚᱜᱼᱟ ᱢᱮᱱᱛᱮ ᱚᱱᱟ ᱫᱤᱥᱚᱢ ᱨᱮᱭᱟᱜ ᱵᱤᱫᱮᱥ ᱢᱚᱱᱛᱨᱚᱠ ᱮ ᱢᱮᱱ ᱟᱠᱟᱫᱟ᱾ ᱵᱤᱫᱷᱟᱱᱥᱚᱵᱷᱟ ᱵᱟᱪᱷᱱᱟᱣ ᱨᱮᱭᱟᱜ ᱚᱨᱡᱚ ᱪᱷᱟᱹᱴᱭᱟᱹᱨ ᱛᱟᱭᱚᱢ ᱠᱷᱚᱱ ᱛᱨᱤᱱᱢᱩᱞ ᱠᱚᱝᱜᱨᱮᱥ ᱨᱮᱱ ᱱᱮᱛᱟ ᱱᱮᱛᱨᱤ ᱠᱚ ᱪᱮᱛᱟᱱ ᱟᱠᱨᱚᱢᱚᱱ ᱨᱮᱭᱟᱜ ᱞᱟᱹᱞᱤᱥ ᱛᱮ ᱫᱚᱞ ᱯᱟᱦᱴᱟ ᱠᱷᱚᱱ ᱠᱳᱞᱠᱟᱛᱟ ᱦᱟᱭᱠᱳᱨᱴ ᱨᱮ ᱢᱟᱱᱣᱟ ᱦᱤᱛ ᱥᱮ ᱡᱚᱱᱚᱥᱣᱟᱨᱛᱷᱚ ᱢᱟᱢᱞᱟ ᱫᱟᱭᱮᱨ ᱟᱠᱟᱱᱟ᱾ ᱠᱩᱱᱟᱞ ᱜᱷᱳᱥ, ᱢᱚᱫᱚᱱ ᱢᱤᱛᱨᱚ, ᱚᱵᱷᱤᱥᱮᱠ ᱵᱮᱱᱟᱨᱡᱤ, ᱠᱚᱞᱭᱟᱱ ᱵᱚᱱᱫᱳᱯᱟᱫᱽᱫᱷᱟᱭ ᱟᱨ ᱰᱮᱨᱮᱠ ᱳᱵᱨᱟᱭᱮᱱ ᱥᱟᱶᱛᱮ ᱥᱳᱜᱚᱛᱚ ᱨᱟᱭ ᱪᱮᱛᱟᱱ ᱯᱟᱱᱛᱷᱟ ᱵᱮᱱᱟᱣ ᱠᱟᱛᱮ ᱦᱟᱢᱞᱟ ᱨᱮᱭᱟᱜ ᱞᱟᱹᱞᱤᱥ ᱠᱚ ᱨᱟᱠᱟᱵ ᱟᱠᱟᱫᱟ᱾ ᱥᱟᱶᱛᱮ ᱩᱱᱠᱩᱣᱟᱜ ᱫᱟᱹᱵᱤ, ᱫᱚᱞ ᱨᱮᱱ ᱠᱟᱹᱢᱤᱭᱟᱹ ᱪᱮᱛᱟᱱ ᱱᱟᱱᱟ ᱦᱩᱱᱟᱹᱨ ᱵᱷᱟᱵᱽ ᱛᱮᱠᱚ ᱟᱠᱨᱚᱢᱮᱫ ᱠᱚᱣᱟ, ᱨᱟᱹᱯᱩᱫ ᱮᱫᱟ ᱠᱚ ᱫᱚᱞ ᱨᱮᱭᱟᱜ ᱚᱯᱷᱤᱥ ᱦᱚᱸ᱾ ᱛᱚᱸᱜᱮ ᱦᱟᱯᱛᱟ ᱨᱮᱜᱮ ᱱᱚᱣᱟ ᱨᱮᱭᱟᱜ ᱥᱩᱱᱟᱹᱱᱤ ᱦᱩᱭᱩᱜᱚᱜᱼᱟ ᱢᱮᱱᱛᱮ ᱵᱟᱲᱟᱭ ᱟᱠᱟᱱᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ 456.6 ᱢᱤᱴᱟᱨ ᱨᱮ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱩᱪᱷᱟᱹᱱᱚᱜ ᱠᱟᱱ ᱥᱟᱱᱛᱟᱲᱤ ᱟᱠᱷᱲᱟ ᱯᱮ ᱟᱸᱡᱚᱢ ᱮᱫᱟ᱾ ᱱᱤᱛᱚᱜ ᱫᱚ ᱟᱸᱡᱚᱢ ᱯᱮ ᱥᱟᱱᱛᱟᱲᱤ ᱞᱟᱠᱪᱟᱨ ᱨᱮ ᱵᱚᱫᱚᱞᱚᱜ ᱠᱟᱱ ᱪᱤᱛᱟᱹᱨ, ᱱᱤᱭᱟᱹ ᱥᱟᱛᱟᱢ ᱵᱟᱵᱚᱛ ᱛᱮ ᱜᱟᱞᱢᱟᱨᱟᱣ᱾ ᱜᱟᱞᱢᱟᱨᱟᱣ ᱨᱮᱠᱚ ᱥᱮᱞᱮᱫ ᱟᱠᱟᱱᱟ ᱢᱟᱫᱷᱚᱵ ᱪᱚᱸᱫᱽᱨᱚ ᱦᱟᱸᱥᱫᱟ, ᱯᱨᱚᱫᱷᱟᱱ ᱢᱩᱨᱢᱩ ᱟᱨ ᱥᱤᱛᱟᱨᱟᱢ ᱵᱟᱥᱠᱮ᱾ ᱛᱮᱦᱮᱧ ᱫᱚ ᱩᱪᱷᱟᱹᱱᱚᱜ ᱠᱟᱱᱟ ᱱᱤᱭᱟᱹ ᱜᱟᱞᱢᱟᱨᱟᱣ ᱨᱮᱱᱟᱜ ᱛᱮᱥᱟᱨ ᱦᱟᱹᱴᱤᱧ, ᱢᱮᱱᱮᱠ ᱢᱩᱪᱟᱹᱫ ᱦᱟᱹᱴᱤᱧ᱾ ᱥᱟᱱᱛᱟᱲᱤ ᱞᱟᱠᱪᱟᱨ ᱨᱮ ᱵᱚᱫᱚᱞᱚᱜ ᱠᱟᱱ ᱪᱤᱛᱟᱹᱨ, ᱱᱚᱣᱟ ᱥᱟᱛᱟᱢ ᱵᱟᱵᱚᱛ ᱜᱟᱞᱢᱟᱨᱟᱣ ᱨᱮᱭᱟᱜ ᱛᱮᱦᱮᱧ ᱫᱚ ᱛᱮᱥᱟᱨ ᱦᱟᱹᱴᱤᱧ ᱩᱪᱷᱟᱹᱱ ᱨᱮᱭᱟᱜ ᱱᱮᱰᱟ ᱢᱟᱦᱟ᱾ ᱦᱳᱭ, ᱛᱮᱦᱮᱧ ᱦᱚᱸ ᱱᱚᱣᱟ ᱥᱟᱱᱛᱟᱲᱤ ᱟᱠᱷᱲᱟ ᱨᱮ ᱥᱮᱴᱮᱨ ᱢᱮᱱᱟᱜ ᱟᱠᱟᱫ ᱠᱤᱱᱟ ᱥᱟᱶᱛᱟ ᱥᱩᱥᱟᱹᱨᱤᱭᱟᱹ, ᱞᱟᱠᱪᱟᱨ ᱜᱟᱹᱠᱷᱩᱲᱤᱭᱟᱹ, ᱢᱤᱫ ᱫᱚ ᱠᱟᱱᱟᱭ ᱢᱟᱱᱚᱛᱟᱱ ᱯᱨᱚᱫᱷᱟᱱ ᱢᱩᱨᱢᱩ ᱜᱚᱢᱠᱮ ᱟᱨ ᱢᱤᱫ ᱫᱚ ᱠᱟᱱᱟᱭ ᱢᱟᱱᱚᱛᱟᱱ ᱢᱟᱫᱷᱚᱵ ᱪᱚᱸᱫᱽᱨᱚ ᱦᱟᱸᱥᱫᱟ ᱜᱚᱢᱠᱮ᱾ ᱵᱟᱱᱟ ᱦᱚᱲ ᱜᱮ ᱥᱟᱱᱛᱟᱲᱤ ᱟᱠᱷᱲᱟ ᱯᱟᱦᱴᱟ ᱠᱷᱚᱱ ᱫᱚᱦᱲᱟ ᱛᱮ ᱢᱟ ᱡᱚᱦᱟᱨ᱾ ᱡᱚᱦᱟᱨ ᱜᱮ᱾ ᱱᱚᱰᱮ ᱯᱨᱚᱫᱷᱟᱱ ᱢᱩᱨᱢᱩ ᱜᱚᱢᱠᱮ, ᱞᱟᱹᱭ ᱟᱵᱚᱱ ᱢᱮ ᱡᱮ ᱯᱚᱨᱚᱵᱽ ᱯᱟᱹᱞᱤ ᱟᱵᱚᱣᱟᱜ ᱡᱟᱦᱟᱸ ᱢᱮᱱᱟᱜ ᱟᱠᱟᱫᱟ, ᱵᱟᱦᱟ, ᱥᱚᱦᱨᱟᱭ, ᱢᱟᱜ ᱢᱚᱬᱮ, ᱠᱟᱨᱟᱢ, ᱫᱟᱸᱥᱟᱭ, ᱡᱟᱦᱟᱸ ᱠᱚ ᱢᱮᱱᱟᱜ ᱟᱠᱟᱫᱟ, ᱚᱱᱟ ᱨᱮ ᱯᱟᱹᱦᱤᱞ ᱪᱮᱫ ᱞᱮᱠᱟ ᱧᱮᱞ ᱧᱟᱢᱚᱜᱚᱜ ᱠᱟᱱ ᱛᱟᱦᱮᱸᱫ ᱟᱨ ᱱᱤᱛᱚᱜ ᱜᱮ ᱵᱟ ᱚᱠᱟ ᱞᱮᱠᱟ ᱧᱮᱞ ᱧᱟᱢᱚᱜ ᱠᱟᱱᱟ? ᱵᱟᱝ, ᱫᱟᱸᱥᱟᱭ ᱫᱚ ᱴᱷᱤᱠ ᱜᱮ ᱛᱟᱵᱚᱱᱟ᱾ ᱟᱨ ᱡᱟᱦᱟᱱᱟᱜ ᱠᱚᱫᱚ ᱚᱱᱟ ᱠᱚᱨᱮ ᱚᱱᱠᱟ ᱵᱚᱫᱚᱞ ᱫᱚ ᱵᱟᱹᱧ ᱧᱮᱞᱮᱜᱼᱟ᱾ ᱛᱚᱵᱮ ᱱᱮᱛᱟᱨ ᱡᱮᱢᱚᱱ ᱧᱮᱞᱚᱜᱚᱜ ᱠᱟᱱᱟ, ᱦᱩᱭᱩᱜ ᱠᱟᱱ ᱛᱮᱜᱮ ᱠᱚ ᱮᱢ ᱮᱫᱟ ᱤᱭᱩᱴᱤᱭᱩᱵ ᱠᱚᱨᱮ, ᱦᱮᱸ ᱥᱮ? ᱥᱳᱥᱟᱞ ᱢᱤᱰᱤᱭᱟ ᱠᱚᱨᱮ᱾ ᱦᱮᱸ, ᱚᱱᱟ ᱧᱮᱞᱚᱜᱚᱜ ᱠᱟᱱᱟ᱾ ᱧᱮᱞᱚᱜᱼᱟ᱾ ᱦᱳᱭ, ᱡᱮ ᱠᱩᱲᱤ ᱦᱚᱯᱚᱱ ᱦᱚᱸ ᱴᱟᱢᱟᱠ ᱠᱚ ᱜᱚᱜ ᱮᱫᱟ ᱠᱚ᱾ ᱠᱟᱨᱟᱢ ᱦᱚᱸᱠᱚ ᱫᱚᱱᱮᱜᱼᱟ, ᱠᱟᱨᱟᱢ ᱦᱚᱸᱠᱚ ᱫᱚᱱᱮᱜᱼᱟ᱾ ᱦᱮᱸ, ᱚᱱᱟ ᱡᱤᱱᱤᱥ ᱠᱚᱫᱚ, ᱱᱚᱣᱟ ᱠᱚᱫᱚ ᱤᱭᱟᱹ ᱠᱟᱱ ᱛᱟᱵᱚᱱᱟ, ᱱᱚᱣᱟ ᱠᱚᱫᱚ ᱟᱵᱚᱣᱟᱜ ᱨᱮᱫᱚ ᱵᱟᱝ ᱛᱟᱦᱮᱸ ᱠᱟᱱᱟ᱾ ᱵᱟᱝ ᱛᱟᱦᱮᱸ ᱠᱟᱱᱟ᱾ ᱯᱟᱹᱦᱤᱞ ᱟᱵᱚ ᱦᱟᱯᱲᱟᱢ ᱠᱚ ᱠᱤᱪᱷᱩ ᱠᱤᱪᱷᱩ ᱱᱚᱜᱼᱚᱭ ᱡᱮᱢᱚᱱ ᱟᱵᱚᱱᱟᱜ ᱞᱟᱠᱪᱟᱨ, ᱡᱟᱦᱟᱸ ᱠᱚ ᱛᱮᱭᱟᱨ ᱦᱚᱴᱚ ᱟᱠᱟᱫᱼᱟ, ᱮᱱᱮᱡ ᱥᱮᱨᱮᱧ ᱠᱚ, ᱵᱟᱝ ᱱᱚᱝᱠᱟᱱᱟᱜ ᱠᱟᱹᱢᱤ ᱠᱟᱹᱥᱱᱤ ᱠᱚ, ᱡᱟᱦᱟᱸ ᱠᱚᱫᱚ ᱠᱷᱟᱹᱞᱤ ᱠᱚᱲᱟ ᱦᱚᱯᱚᱱ ᱥᱮ ᱵᱟᱵᱟ ᱦᱚᱲ ᱠᱚ ᱞᱟᱹᱜᱤᱫ ᱜᱮ᱾ ᱟᱨ ᱠᱤᱪᱷᱩ ᱠᱤᱪᱷᱩ ᱫᱚ ᱚᱱᱟ ᱫᱚ ᱟᱭᱳ ᱦᱚᱲ, ᱵᱟᱵᱟ ᱦᱚᱲ ᱡᱚᱛᱚ ᱜᱮᱠᱚ ᱠᱚᱨᱟᱣ ᱮᱫᱟ᱾ ᱡᱮᱢᱚᱱ ᱚᱱᱮ ᱟᱵᱚᱱᱟᱜ ᱱᱚᱜᱼᱚᱭ ᱡᱮᱢᱚᱱ ᱠᱟᱨᱟᱢ ᱫᱚᱱ, ᱱᱚᱣᱟ ᱫᱚ ᱵᱚᱸᱜᱟ ᱵᱩᱨᱩ ᱮᱱᱮᱡ ᱥᱮᱨᱮᱧ ᱠᱟᱱ ᱨᱮᱦᱚᱸ, ᱚᱸᱰᱮ ᱫᱚ ᱵᱟᱵᱟ ᱦᱚᱲ ᱜᱮᱠᱚ ᱫᱚᱱᱟ ᱠᱟᱨᱟᱢ ᱫᱚ᱾ ᱟᱭᱳ ᱦᱚᱲ ᱫᱚᱠᱚ ᱮᱱᱮᱡᱟ᱾ ᱟᱨ ᱫᱟᱫᱟ, ᱱᱚᱣᱟ ᱫᱚ ᱩᱱᱠᱤᱱᱟᱜ ᱠᱟᱱ ᱜᱮᱫᱚ, ᱚᱱᱟ ᱫᱚ ᱠᱟᱨᱢᱩ ᱫᱷᱟᱨᱢᱩ ᱛᱤᱠᱤᱱᱟᱜ᱾ ᱦᱳᱭ, ᱟᱨ ᱱᱤᱛᱚᱜ ᱫᱚ ᱚᱸᱰᱮ ᱧᱮᱞᱚᱜ ᱠᱟᱱᱟ ᱡᱮ ᱠᱩᱲᱤ ᱦᱚᱯᱚᱱ ᱦᱚᱸ ᱠᱟᱨᱟᱢ ᱠᱚ ᱫᱚᱱᱮᱜᱼᱟ, ᱢᱟᱜ ᱢᱚᱬᱮ ᱵᱟᱦᱟ ᱦᱚᱸᱠᱚ ᱫᱚᱱᱮᱜᱼᱟ, ᱟᱨᱦᱚᱸ ᱡᱟᱦᱟᱸ ᱧᱮᱞᱚᱜ ᱠᱟᱱᱟ, ᱡᱟᱦᱟᱸ ᱠᱚᱲᱟ ᱦᱚᱯᱚᱱᱟᱜ ᱠᱟᱹᱢᱤ ᱠᱟᱱᱟ, ᱚᱱᱟ ᱱᱤᱛᱚᱜ ᱠᱩᱲᱤ ᱦᱚᱯᱚᱱ ᱠᱚ ᱠᱟᱹᱢᱤ ᱠᱟᱱᱟ᱾ ᱟᱪᱪᱷᱟ᱾ ᱦᱮᱸ, ᱡᱮᱢᱚᱱ ᱠᱚ ᱞᱟᱹᱭ ᱠᱟᱫᱟ ᱡᱮ ᱦᱚᱸᱜᱼᱚᱭ ᱠᱩᱲᱤ ᱦᱚᱯᱚᱱ ᱫᱚ ᱩᱱᱠᱩ ᱫᱚ ᱱᱟᱦᱮᱞ ᱦᱚᱸ ᱵᱟᱠᱚ ᱥᱟᱵ ᱫᱟᱲᱮᱭᱟᱜᱼᱟ᱾ ᱱᱟᱦᱮᱞ ᱵᱟᱠᱚ ᱥᱟᱵᱟ, ᱚᱲᱟᱜ ᱨᱮᱱᱟᱜ ᱪᱟᱞ ᱵᱟᱠᱚ ᱛᱟᱦᱞᱮ ᱟᱢ ᱡᱩᱫᱤ ᱡᱟᱦᱟᱸ ᱨᱮᱥᱴᱨᱤᱠᱥᱚᱱ, ᱟᱢ ᱡᱩᱫᱤ ᱚᱱᱟᱢ ᱪᱚᱞᱟ, ᱵᱟᱪᱚᱠ ᱦᱚᱴᱚ ᱠᱟᱫᱟ, ᱵᱟᱠᱷᱟᱱ ᱫᱚ ᱪᱮᱫ ᱠᱟᱱᱟ? ᱟᱨ ᱚᱠᱟ ᱞᱮᱠᱟᱱᱟᱜ ᱵᱚᱫᱚᱞᱚᱜ ᱪᱤᱛᱟᱹᱨ ᱠᱤ ᱧᱮᱞ ᱧᱟᱢᱚᱜᱚᱜ ᱠᱟᱱᱟ ᱟᱵᱚᱣᱟᱜ ᱡᱟᱦᱟᱸ ᱯᱚᱨᱚᱵᱽ ᱯᱤᱦᱟᱹ ᱠᱚ? ᱟᱹᱰᱤ ᱟᱹᱰᱤ ᱡᱟᱦᱮᱨ ᱨᱮ ᱧᱮᱞᱚᱜ ᱠᱟᱱᱟ ᱱᱤᱛᱚᱜ ᱢᱟᱭᱤᱠ ᱠᱚ ᱵᱮᱣᱦᱟᱨᱮᱜᱼᱟ᱾ ᱦᱮᱸ, ᱦᱮᱸ᱾ ᱡᱮᱢᱚᱱ ᱡᱟᱦᱟᱸ ᱨᱮᱵᱚ ᱵᱟᱠᱷᱮᱲᱮᱜᱼᱟ, ᱟᱵᱚ ᱫᱚ ᱵᱚᱸᱜᱟ ᱵᱩᱨᱩ ᱡᱚᱠᱷᱚᱱ ᱵᱚ ᱥᱮᱵᱟ ᱠᱚᱣᱟ, ᱫᱟᱲᱮ ᱵᱚ ᱟᱹᱛᱤᱧ ᱠᱚᱣᱟ, ᱵᱟᱠᱷᱮᱲᱟᱵᱚ᱾ ᱟᱵᱚ ᱫᱚ ᱚᱱᱠᱟ ᱜᱟᱨᱡᱟ ᱜᱟᱨᱡᱤ ᱠᱟᱛᱮ ᱟᱱᱟ ᱟᱵᱚᱨᱮᱱ ᱵᱚᱸᱜᱟ ᱵᱩᱨᱩ ᱠᱚ ᱟᱸᱡᱚᱢᱟ, ᱚᱱᱠᱟᱱ ᱠᱟᱛᱷᱟ ᱫᱚ ᱵᱟᱝ᱾ ᱚᱸᱰᱮ ᱫᱚ ᱟᱵᱚ ᱫᱚ ᱠᱷᱟᱹᱞᱤ ᱵᱚᱸᱜᱟᱭ ᱟᱸᱡᱚᱢ ᱞᱮᱠᱟ ᱟᱵᱚ ᱫᱚᱵᱚ ᱵᱟᱠᱷᱮᱲ ᱛᱟᱦᱮᱸᱫ᱾ ᱱᱚᱜᱼᱚᱭ ᱡᱮ ᱱᱤᱛᱚᱜ ᱢᱟᱜ ᱢᱚᱬᱮ ᱵᱤᱱᱛᱤ ᱱᱤᱛᱚᱜ ᱟᱹᱰᱤ ᱵᱟᱹᱲᱛᱤ ᱪᱟᱞ ᱟᱠᱟᱱᱟ᱾ ᱯᱟᱹᱦᱤᱞ ᱫᱚ ᱢᱟᱜ ᱢᱚᱬᱮ ᱫᱚ ᱱᱩᱠᱩ ᱜᱩᱨᱩ ᱠᱚᱠᱚ ᱛᱟᱦᱮᱱ ᱛᱟᱦᱮᱸᱫ, ᱥᱮᱨᱮᱧ ᱜᱩᱨᱩ ᱠᱚ᱾ ᱩᱱᱠᱩ ᱜᱮ ᱥᱮᱨᱮᱧᱟ, ᱥᱮᱨᱮᱧ ᱟᱠᱚᱣᱟ ᱠᱚ, ᱥᱮᱨᱮᱧ ᱠᱚ ᱛᱮᱞᱟᱭᱟ᱾ ᱱᱤᱛᱚᱜ ᱫᱚ ᱵᱟᱝ, ᱚᱱᱟ ᱢᱟᱜ ᱢᱚᱬᱮ ᱜᱩᱨᱩ ᱠᱚ ᱢᱟᱜ ᱢᱚᱬᱮ ᱵᱤᱱᱛᱤ ᱧᱩᱛᱩᱢ ᱛᱮ ᱱᱤᱛᱚᱜ ᱫᱚ ᱦᱟᱱᱮ ᱢᱟᱭᱤᱠ ᱟᱛᱮ ᱠᱚ ᱵᱤᱱᱛᱤᱭᱮᱜᱼᱟ᱾ ᱱᱚᱣᱟ ᱠᱚᱫᱚ ᱢᱤᱫᱴᱟᱝ ᱟᱹᱰᱤ ᱵᱟᱝ ᱴᱷᱤᱠ ᱜᱮ ᱧᱮᱞᱛᱮ ᱟᱸᱡᱚᱢ ᱛᱮ ᱴᱷᱤᱠᱟᱹᱜ ᱠᱟᱱᱟ᱾ ᱱᱚᱣᱟ ᱫᱚ ᱯᱩᱨᱟᱹᱯᱩᱨᱤ ᱟᱵᱚ ᱱᱩᱠᱩ ᱮᱴᱟᱜ ᱠᱚᱣᱟᱜ ᱵᱚᱱ ᱤᱭᱟᱹ ᱡᱚᱝ ᱠᱟᱱᱟ᱾ ᱚᱨ ᱟᱹᱜᱩ ᱡᱚᱝ ᱠᱟᱱᱟ᱾ ᱚᱨ ᱟᱹᱜᱩ ᱡᱚᱝ ᱠᱟᱱᱟ᱾ ᱛᱟᱦᱞᱮ ᱱᱚᱜᱼᱚᱭ ᱱᱚᱝᱠᱟ, ᱛᱟᱦᱞᱮ ᱯᱚᱨᱚᱵᱽ ᱯᱤᱦᱟᱹ ᱨᱮᱦᱚᱸ ᱵᱚᱫᱚᱞ ᱫᱚ ᱧᱮᱞ ᱧᱟᱢᱚᱜ ᱠᱟᱱᱟ᱾ ᱪᱟᱦᱮ ᱚᱱᱟ ᱫᱚ ᱵᱟᱦᱟ ᱦᱩᱭᱩᱜ, ᱥᱚᱦᱨᱟᱭ ᱦᱩᱭᱩᱜ, ᱢᱟᱜ ᱢᱚᱬᱮ ᱦᱩᱭᱩᱜ, ᱱᱮᱛᱟᱨ ᱢᱟ ᱥᱚᱦᱨᱟᱭ ᱠᱚᱨᱮ ᱠᱷᱩᱱᱴᱟᱹᱣ ᱦᱚᱸ ᱠᱚᱢ ᱩᱛᱟᱹᱨ᱾ ᱠᱚᱢ ᱩᱛᱟᱹᱨ ᱟᱠᱟᱱ ᱞᱮᱠᱟᱜᱮ᱾ ᱱᱤᱛᱚᱜ ᱫᱚ ᱰᱟᱝᱨᱤ ᱠᱟᱰᱟ ᱦᱚᱸ ᱚᱱᱠᱟ ᱵᱟᱹᱱᱩᱜ ᱠᱚᱣᱟ, ᱥᱟᱶᱛᱮ ᱚᱱᱠᱟᱱ ᱨᱩᱥᱤᱠᱟ ᱦᱚᱸ ᱵᱟᱹᱱᱩᱜ ᱠᱚᱣᱟ᱾ ᱢᱟᱱᱮ ᱰᱟᱝᱨᱤ ᱠᱟᱰᱟ ᱛᱚᱞ ᱠᱟᱛᱮ ᱫᱚ ᱵᱟᱝ ᱜᱟᱱᱚᱜᱼᱟ ᱛᱚ, ᱢᱟᱱᱮ ᱪᱟᱨᱦᱟᱣ ᱦᱩᱭᱩᱜᱼᱟ, ᱨᱚᱲ ᱦᱟᱨᱛᱟ ᱛᱮ ᱪᱟᱨᱦᱟᱣ ᱦᱩᱭᱩᱜᱼᱟ᱾ ᱟᱨ ᱢᱤᱫᱴᱮᱱ, ᱢᱟᱱᱮ ᱵᱟᱝ ᱤᱭᱟᱹ ᱨᱮᱱᱟᱜ ᱠᱟᱛᱷᱟ ᱫᱚ, ᱱᱮᱛᱟᱨ ᱫᱚ, ᱯᱟᱹᱦᱤᱞ ᱫᱚ ᱡᱮᱢᱚᱱ ᱫᱚᱢᱮ ᱜᱟᱹᱭ ᱰᱟᱝᱨᱤ ᱠᱚᱠᱚ ᱛᱟᱦᱮᱸ ᱞᱮᱱ ᱛᱟᱠᱚᱣᱟ, ᱦᱮᱸ? ᱟᱨ ᱱᱮᱛᱟᱨ ᱢᱟ ᱟᱫᱚ ᱦᱚᱸᱜᱼᱚᱭ ᱪᱟᱥ ᱜᱮᱛᱚ ᱵᱟᱠᱚ ᱪᱟᱥ ᱮᱫᱟ, ᱡᱷᱚᱛᱚ ᱱᱮᱛᱟᱨ ᱫᱚ ᱦᱟᱱᱟ ᱤᱭᱟᱹ ᱛᱮ, ᱢᱮᱥᱤᱱ ᱛᱮᱠᱚ ᱥᱤᱭᱮᱫᱟ᱾ ᱛᱟᱦᱞᱮ ᱤᱨᱚᱜ ᱦᱚᱸ ᱚᱱᱠᱟ ᱛᱮᱜᱮ ᱦᱩᱭᱩᱜ ᱠᱟᱱᱟ᱾ ᱛᱟᱦᱞᱮ ᱟᱫᱚ ᱜᱟᱹᱭ ᱰᱟᱝᱨᱤ ᱦᱚᱸ ᱟᱫᱚ ᱵᱟᱝ ᱠᱚ ᱤᱭᱟᱹᱜ ᱠᱟᱱᱟ᱾ ᱟᱨ ᱟᱵᱚᱣᱟᱜ ᱡᱟᱦᱟᱸ ᱞᱟᱭᱼᱞᱟᱠᱪᱟᱨ ᱢᱮᱱᱟᱜ ᱟᱠᱟᱫᱟ, ᱚᱱᱟ ᱫᱚ ᱟᱵᱚ ᱡᱟᱦᱟᱸ ᱯᱨᱚᱠᱨᱤᱛᱤ ᱞᱟᱹᱭ ᱜᱟᱱᱚᱜᱼᱟ, ᱚᱱᱟ ᱥᱟᱞᱟᱜ ᱦᱚᱸ ᱛᱚ ᱡᱚᱯᱲᱟᱣ ᱢᱮᱱᱟᱜᱼᱟ᱾ ᱯᱨᱚᱠᱨᱤᱛᱤ, ᱟᱵᱚ ᱫᱚ ᱡᱷᱚᱛᱚ ᱜᱮ, ᱟᱵᱚ ᱫᱚ ᱦᱩᱭᱩᱜ ᱠᱟᱱᱟ ᱚᱱᱟ ᱯᱨᱚᱠᱨᱤᱛᱤ ᱥᱟᱝᱜᱮ ᱟᱵᱚ ᱫᱚ ᱡᱚᱯᱲᱟᱣ ᱢᱮᱱᱟᱜ ᱵᱚᱱᱟ᱾ ᱟᱫᱚ ᱚᱱᱟ ᱠᱚ ᱵᱚᱫᱚᱞ ᱤᱫᱤ ᱞᱮᱠᱷᱟᱱ ᱥᱮ ᱚᱱᱟ ᱠᱚ ᱵᱟᱹᱭ ᱵᱟᱹᱭ ᱛᱮ ᱦᱟᱹᱯᱤᱫ ᱤᱫᱤ ᱞᱮᱠᱷᱟᱱ ᱯᱟᱥᱮᱡ ᱚᱱᱟ ᱨᱮᱱᱟᱜ ᱚᱨᱥᱚᱝ ᱦᱚᱸ ᱟᱵᱚᱣᱟᱜ ᱦᱩᱭ ᱫᱟᱲᱮᱭᱟᱜᱼᱟ᱾ ᱦᱩᱭ ᱫᱟᱲᱮᱭᱟᱜ ᱜᱮᱭᱟ᱾ ᱯᱚᱨᱚᱵᱽ ᱯᱤᱦᱟᱹ ᱠᱚᱨᱮ ᱫᱚ ᱯᱟᱲᱟᱜ ᱠᱟᱱ ᱜᱮᱭᱟ ᱱᱚᱣᱟ ᱫᱚ᱾ ᱯᱟᱲᱟᱜ ᱠᱟᱱ ᱜᱮᱭᱟ᱾ ᱡᱟᱦᱟᱸ ᱡᱮ ᱱᱚᱜᱼᱚᱭ ᱱᱤᱛ ᱫᱷᱟᱹᱨᱤᱡ ᱟᱵᱚ ᱵᱟᱧᱪᱟᱣ ᱢᱮᱱᱟᱜ ᱵᱚᱱᱟ ᱟᱵᱚᱱᱟᱜ ᱩᱯᱨᱩᱢ ᱠᱷᱟᱹᱛᱤᱨ ᱜᱮ᱾ ᱚᱱᱟ ᱩᱯᱨᱩᱢ ᱟᱫ ᱞᱮᱱᱠᱷᱟᱱ ᱟᱫᱚ ᱪᱮᱫ ᱪᱤᱠᱟᱹᱜᱼᱟ? ᱟᱪᱪᱷᱟ, ᱱᱤᱭᱟᱹ ᱥᱚᱱᱜᱚᱨ ᱛᱮ ᱢᱤᱫᱴᱟᱝ ᱤᱧ ᱢᱮᱱᱟ, ᱡᱮᱢᱚᱱ ᱯᱟᱹᱦᱤᱞ ᱫᱚ ᱟᱵᱚᱱᱟᱜ ᱠᱚᱲᱟ ᱜᱤᱫᱽᱨᱟᱹ ᱠᱚᱣᱟᱜ ᱩᱯᱨᱩᱢ ᱛᱟᱦᱮᱸ ᱞᱮᱱ ᱛᱟᱦᱮᱸᱫ ᱪᱮᱫ? ᱩᱱᱠᱩᱣᱟᱜ ᱫᱚ ᱥᱤᱠᱟᱹ ᱛᱟᱦᱮᱸ ᱞᱮᱱ ᱛᱟᱦᱮᱸᱫ᱾ ᱟᱨ ᱟᱭᱳ ᱦᱚᱲ ᱠᱚᱫᱚ ᱩᱱᱠᱩ ᱫᱚ ᱠᱷᱚᱫᱟ ᱛᱟᱦᱮᱸ ᱞᱮᱱ ᱛᱟᱦᱮᱸᱫ᱾ ᱢᱟᱱᱮ ᱚᱱᱟ ᱠᱷᱚᱫᱟ ᱟᱨ ᱥᱤᱠᱟᱹ ᱫᱚ ᱪᱮᱫᱟᱜ ᱛᱟᱦᱮᱸ ᱞᱮᱱᱟ? ᱡᱮ ᱟᱵᱚᱱᱟᱜ ᱯᱟᱹᱛᱭᱟᱹᱣ ᱛᱟᱦᱮᱸ ᱞᱮᱱᱟ ᱡᱮ ᱱᱚᱜᱼᱚᱭ ᱟᱵᱚ ᱡᱚᱠᱷᱚᱱ ᱱᱚᱣᱟ ᱫᱷᱩᱲᱤ ᱫᱷᱟᱹᱨᱛᱤ ᱨᱮ ᱡᱚᱠᱷᱚᱱ ᱵᱚᱱ ᱦᱤᱡᱩᱜᱼᱟ, ᱢᱮᱱ ᱫᱚᱠᱚ ᱡᱚᱠᱷᱚᱱ ᱵᱚᱱ ᱡᱚᱱᱢᱚᱭᱮᱱᱟ, ᱦᱮᱸ, ᱪᱮᱫ ᱞᱮᱠᱟ ᱵᱚᱱ ᱦᱮᱡ ᱟᱠᱟᱱᱟ, ᱵᱤᱫᱟᱹᱭᱚᱜ ᱡᱚᱠᱷᱟ ᱦᱚᱸ ᱚᱱᱠᱟ ᱜᱮ ᱱᱟᱦᱟᱜ ᱵᱚᱱ ᱥᱮᱱᱚᱜᱼᱟ᱾ ᱦᱮᱸ? ᱟᱫᱚ ᱡᱚᱠᱷᱚᱱ ᱟᱵᱚ ᱦᱟᱱᱮ ᱥᱚᱥᱟᱱ ᱤᱭᱟᱹ ᱨᱮᱠᱚ ᱞᱟᱫᱮ ᱵᱚᱱᱟ, ᱦᱮᱸ ᱥᱮ? ᱟᱫᱚ ᱩᱱ ᱫᱚ ᱱᱚᱣᱟ ᱡᱷᱚᱛᱚ ᱠᱚ ᱨᱮᱡ ᱪᱟᱵᱟ ᱵᱚᱱᱟ ᱠᱚ᱾ ᱦᱮᱸ? ᱪᱮᱫ ᱞᱮᱠᱟᱢ ᱦᱮᱡ ᱞᱮᱱᱟ ᱚᱱᱠᱟ ᱜᱮᱢ ᱵᱤᱫᱟᱹᱭᱚᱜᱼᱟ᱾ ᱢᱮᱱᱠᱷᱟᱱ ᱟᱵᱚᱱᱟᱜ ᱯᱟᱹᱛᱭᱟᱹᱣ ᱛᱟᱦᱮᱸ ᱞᱮᱱᱟ ᱡᱮ ᱱᱚᱜᱼᱚᱭ ᱵᱚᱱ ᱥᱤᱠᱟᱹᱜ ᱫᱚ, ᱥᱤᱠᱟᱹ ᱟᱨ ᱠᱷᱚᱫᱟ ᱫᱚ ᱚᱱᱟ ᱫᱚ ᱚᱱᱟ ᱫᱚ ᱵᱟᱭ ᱨᱮᱡ ᱫᱟᱲᱮᱭᱟᱢᱟ᱾ ᱚᱱᱟ ᱦᱚᱛᱮᱡ ᱛᱮᱜᱮ ᱚᱱᱟ ᱫᱚᱠᱚ ᱤᱭᱟᱹ ᱞᱮᱫ ᱛᱟᱦᱮᱸᱫ ᱟᱠᱚ᱾ ᱯᱟᱹᱦᱤᱞ ᱠᱷᱚᱱ ᱜᱮ ᱱᱚᱣᱟ ᱫᱚ ᱛᱟᱦᱮᱸ ᱞᱮᱱ ᱛᱟᱵᱚᱱᱟ᱾ ᱟᱨ ᱚᱱᱟ ᱫᱚ ᱟᱹᱰᱤ ᱢᱟᱨᱟᱝ ᱩᱯᱨᱩᱢ ᱠᱟᱱ ᱛᱟᱵᱚᱱᱟ᱾ ᱱᱮᱛᱟᱨ ᱱᱤᱛᱚᱜ ᱫᱚ ᱟᱫᱚ ᱵᱟᱝ ᱩᱛᱟᱹᱨ ᱞᱮᱠᱟᱜᱮ᱾ ᱟᱵᱚᱣᱟᱜ ᱱᱚᱣᱟ ᱡᱮᱢᱚᱱ ᱠᱷᱚᱫᱟ, ᱟᱵᱚ ᱵᱟᱵᱚ ᱠᱷᱚᱫᱟᱜ ᱠᱟᱱ ᱨᱮᱦᱚᱸ, ᱫᱤᱠᱩ ᱠᱚᱫᱚ ᱱᱤᱛᱚᱜ ᱧᱮᱞ ᱠᱚᱵᱮᱱ, ᱱᱚᱣᱟ ᱵᱷᱟᱨᱚᱛ ᱨᱮᱱ ᱦᱚᱸ ᱟᱨ ᱵᱷᱟᱨᱚᱛ ᱵᱟᱦᱨᱮ ᱨᱮᱱ ᱦᱚᱸ ᱜᱚᱴᱟ ᱦᱚᱲᱢᱚ ᱠᱚ, ᱜᱚᱴᱟ ᱩᱱᱠᱩ ᱫᱚᱠᱚ ᱠᱷᱚᱫᱟᱜ ᱠᱟᱱᱟ᱾ ᱦᱚᱭᱛᱚ ᱨᱟᱹᱥᱠᱟᱹ ᱛᱮ ᱩᱱᱠᱩ ᱫᱚᱠᱚ ᱠᱷᱚᱫᱟᱜ ᱠᱟᱱᱟ, ᱢᱮᱱᱠᱷᱟᱱ ᱟᱵᱚᱱᱟᱜ ᱫᱚ ᱢᱤᱫᱴᱟᱝ ᱯᱟᱹᱛᱭᱟᱹᱣ ᱛᱟᱦᱮᱸ ᱠᱟᱱᱟ, ᱯᱟᱹᱛᱭᱟᱹᱣ ᱠᱷᱟᱹᱛᱤᱨ ᱱᱚᱣᱟ ᱢᱤᱫᱴᱟᱝ ᱩᱯᱨᱩᱢ ᱠᱟᱱᱟ ᱟᱵᱚᱱᱟᱜ᱾ ᱩᱯᱨᱩᱢ ᱛᱚ᱾ ᱟᱨ ᱤᱱᱟᱹ ᱥᱟᱶ ᱥᱟᱶᱛᱮ ᱟᱨ ᱢᱤᱫᱴᱟᱝ ᱡᱮᱢᱚᱱ ᱧᱩᱛᱩᱢ ᱨᱮᱱᱟᱜ ᱦᱚᱸ, ᱧᱩᱛᱩᱢ ᱦᱚᱸ ᱟᱵᱚᱱᱟᱜ ᱟᱹᱰᱤ ᱢᱟᱨᱟᱝ ᱞᱟᱠᱪᱟᱨ ᱠᱟᱱ ᱛᱟᱵᱚᱱᱟ᱾ ᱡᱮᱢᱚᱱ ᱪᱮᱫ, ᱟᱵᱚᱨᱮᱱ ᱛᱚ, ᱦᱮᱸ ᱥᱮ? ᱥᱟᱵ ᱢᱮ, ᱤᱧᱤᱡ ᱜᱤᱫᱽᱨᱟᱹ ᱫᱚ ᱤᱧ ᱵᱟᱵᱟ ᱧᱩᱛᱩᱢ ᱠᱚ, ᱢᱟᱱᱮ ᱩᱱᱠᱩ ᱫᱚ ᱠᱩᱲᱤ ᱜᱤᱫᱽᱨᱟᱹ ᱠᱷᱟᱱ ᱫᱚ ᱜᱚᱲᱚᱢ ᱵᱩᱲᱦᱤ᱾ ᱜᱚᱲᱚᱢ ᱵᱩᱲᱦᱤ᱾ ᱱᱚᱣᱟ ᱫᱚ ᱜᱚᱲᱚᱢ ᱥᱟᱹᱜᱟᱹᱭ, ᱱᱩᱠᱩ ᱫᱚᱵᱚ ᱪᱟᱞ ᱤᱫᱤᱭᱟᱠᱚ ᱠᱟᱱ ᱛᱟᱦᱮᱸᱫ ᱜᱤᱫᱽᱨᱟᱹ ᱫᱚ᱾ ᱜᱚᱲᱚᱢ ᱥᱟᱹᱜᱟᱹᱭ᱾ ᱢᱮᱱᱫᱚ ᱚᱱᱟ ᱠᱚ ᱞᱟᱹᱭᱟ᱾ ᱱᱤᱡᱮᱨᱟᱜ ᱦᱚᱸ ᱵᱟᱝ, ᱟᱨ ᱵᱟᱝᱠᱷᱟᱱ ᱫᱚ ᱱᱟᱹᱭᱦᱟᱹᱨ ᱥᱮᱱᱟᱜ ᱦᱚᱸ ᱵᱟᱝ, ᱱᱚᱛᱮ ᱵᱟᱱᱟᱨ ᱜᱮ ᱱᱚᱣᱟ ᱫᱚ ᱤᱭᱟᱹ ᱠᱟᱛᱮ ᱛᱟᱦᱮᱸ᱾ ᱛᱟᱦᱮᱸ᱾ ᱟᱫᱚ ᱱᱤᱛᱚᱜ ᱫᱚ ᱧᱩᱛᱩᱢ ᱫᱚᱵᱚ ᱧᱩᱛᱩᱢᱮᱫ ᱠᱚᱣᱟ, ᱠᱷᱟᱹᱞᱤ ᱥᱟᱱᱛᱟᱲ ᱧᱩᱛᱩᱢ ᱵᱚᱱ ᱧᱩᱛᱩᱢᱮᱫ ᱠᱚᱣᱟ᱾ ᱧᱩᱛᱩᱢᱮᱫ ᱠᱚᱣᱟ ᱵᱚ᱾ ᱦᱚᱲ ᱥᱟᱢᱟᱝ ᱨᱮᱵᱚ ᱫᱷᱟᱹᱭ ᱵᱩᱲᱦᱤ ᱤᱭᱟᱹ ᱥᱚᱫᱚᱨ ᱠᱮᱜᱼᱟᱭ, ᱩᱢᱩᱠ ᱧᱩᱛᱩᱢ ᱥᱮ ᱛᱩᱥᱩᱠ ᱧᱩᱛᱩᱢ᱾ ᱟᱫᱚ ᱚᱱᱟ ᱧᱩᱛᱩᱢ ᱫᱚ ᱟᱫᱚ ᱵᱟᱹᱭ ᱵᱟᱹᱭ ᱛᱮᱵᱚ ᱢᱩᱪᱷᱟᱹᱣ ᱜᱤᱰᱤᱭᱮᱫ ᱛᱮ, ᱱᱟᱯᱟᱭ ᱱᱟᱯᱟᱭ ᱧᱩᱛᱩᱢ ᱦᱚᱲ ᱟᱸᱡᱚᱢ ᱛᱮ ᱮᱴᱟᱜ ᱧᱩᱛᱩᱢ ᱵᱚ ᱵᱟᱱᱟᱜ ᱟᱠᱚ ᱠᱟᱱᱟ, ᱚᱱᱟ ᱛᱮᱜᱮ ᱵᱚ ᱩᱯᱨᱩᱢᱮᱫ ᱠᱚᱣᱟ᱾ ᱟᱫᱚ ᱚᱱᱟ ᱧᱩᱛᱩᱢ ᱫᱚ, ᱟᱥᱚᱞ ᱧᱩᱛᱩᱢ ᱫᱚ ᱵᱟᱹᱭ ᱵᱟᱹᱭ ᱛᱮ ᱟᱫᱚᱜ ᱠᱟᱱᱟ᱾ ᱱᱚᱰᱮ ᱢᱟᱱᱚᱛᱟᱱ ᱢᱟᱫᱷᱚᱵ ᱪᱚᱸᱫᱽᱨᱚ ᱦᱟᱸᱥᱫᱟ ᱜᱚᱢᱠᱮ, ᱞᱟᱹᱭ ᱟᱵᱚᱱ ᱢᱮ ᱡᱮ ᱥᱮᱸᱫᱽᱨᱟ ᱠᱟᱨᱠᱟ ᱨᱮ ᱚᱠᱟ ᱞᱮᱠᱟᱱᱟᱜ ᱵᱚᱫᱚᱞᱚᱜ ᱪᱤᱛᱟᱹᱨ ᱠᱚ ᱧᱮᱞ ᱧᱟᱢᱚᱜ ᱠᱟᱱᱟ? ᱥᱮᱸᱫᱽᱨᱟ ᱢᱟ ᱱᱟᱦᱟᱜ ᱟᱹᱰᱤ ᱢᱟᱨᱟᱝ ᱤᱭᱟᱹ ᱠᱟᱱᱟ᱾ ᱟᱫᱚ ᱮᱱᱛᱮ ᱨᱮᱦᱚᱸ ᱱᱤᱛᱚᱜ ᱡᱮᱢᱚᱱ ᱥᱮᱸᱫᱽᱨᱟ ᱠᱚᱫᱚ ᱵᱟᱹᱭ ᱵᱟᱹᱭ ᱛᱮ ᱢᱟᱞᱚᱴᱚᱜ ᱥᱮᱱ ᱜᱮ ᱱᱤᱛᱚᱜ ᱫᱚ ᱥᱮᱱᱚᱜ ᱠᱟᱱᱟ᱾ ᱪᱮᱫᱟᱜ ᱥᱮ ᱵᱟᱝᱢᱟ ᱥᱚᱨᱠᱟᱨ ᱯᱟᱦᱴᱟ ᱥᱮᱱ ᱠᱷᱚᱱ ᱦᱚᱸ ᱡᱤᱵᱽ ᱡᱤᱭᱟᱹᱞᱤ ᱜᱚᱡ ᱮ ᱵᱟᱨᱚᱱ ᱟᱠᱟᱫ ᱵᱚᱱᱟ, ᱵᱤᱨ ᱵᱚᱞᱚᱱ ᱮ ᱵᱟᱨᱚᱱᱮᱫ ᱵᱚᱱᱟ᱾ ᱟᱫᱚ ᱡᱩᱫᱤᱭᱳ ᱵᱟᱨᱚᱱ ᱠᱟᱛᱮ ᱨᱮᱦᱚᱸ ᱱᱚᱣᱟ ᱫᱚ ᱢᱤᱫᱴᱟᱝ ᱟᱵᱚᱱᱟᱜ ᱡᱟᱹᱛᱤᱭᱟᱹᱨᱤ ᱩᱯᱨᱩᱢ ᱠᱟᱱ ᱛᱟᱵᱚᱱᱟ᱾ ᱱᱚᱣᱟ ᱫᱚ ᱦᱟᱯᱲᱟᱢ ᱠᱚ ᱡᱟᱦᱟᱸ ᱠᱚ ᱮᱢ ᱪᱟᱞ ᱦᱚᱴᱚ ᱠᱟᱫ ᱵᱚᱱᱟ, ᱱᱚᱣᱟ ᱢᱤᱫᱴᱟᱝ ᱟᱵᱚᱱᱟᱜ ᱩᱯᱨᱩᱢ, ᱱᱚᱣᱟ ᱩᱯᱨᱩᱢ ᱡᱟᱦᱟᱸ ᱞᱮᱠᱟ ᱯᱟᱹᱦᱤᱞ ᱛᱟᱦᱮᱸ ᱠᱟᱱᱟ, ᱥᱮᱸᱫᱽᱨᱟ ᱫᱚ ᱟᱹᱰᱤ ᱱᱤᱭᱚᱢ ᱫᱷᱚᱨᱚᱢ ᱠᱟᱛᱮ ᱠᱚ ᱪᱟᱞᱟᱜ ᱛᱟᱦᱮᱸ ᱠᱟᱱᱟ᱾ ᱥᱮᱸᱫᱽᱨᱟ ᱦᱚᱸᱛᱚ ᱟᱵᱚᱣᱟᱜ ᱫᱚ ᱟᱹᱰᱤ ᱨᱚᱠᱚᱢ ᱥᱮᱸᱫᱽᱨᱟ ᱢᱮᱱᱟᱜᱼᱟ, ᱦᱟᱹᱴᱤᱧ ᱢᱮᱱᱟᱜᱼᱟ᱾ ᱡᱮᱢᱚᱱ ᱯᱩᱨ ᱥᱮᱸᱫᱽᱨᱟ ᱢᱮᱱᱟᱜᱼᱟ, ᱜᱤᱨᱟᱹ ᱥᱮᱸᱫᱽᱨᱟ ᱢᱮᱱᱟᱜᱼᱟ, ᱡᱟᱨᱯᱟ ᱥᱮᱸᱫᱽᱨᱟ ᱢᱮᱱᱟᱜᱼᱟ᱾ ᱟᱨ ᱱᱚᱣᱟ ᱥᱮᱸᱫᱽᱨᱟ ᱥᱟᱶᱛᱮ ᱟᱵᱚᱱᱟᱜ ᱡᱮᱢᱚᱱ ᱞᱚ ᱢᱚᱦᱚᱞ, ᱞᱚ ᱵᱤᱪᱟᱹᱨ, ᱱᱚᱣᱟ ᱥᱮᱸᱫᱽᱨᱟ ᱥᱟᱞᱟᱜ ᱜᱮ ᱡᱚᱯᱲᱟᱣ ᱛᱟᱦᱮᱸ ᱠᱟᱱᱟ᱾ ᱟᱫᱚ ᱯᱟᱹᱦᱤᱞ ᱡᱮᱢᱚᱱ ᱵᱤᱨ ᱵᱩᱨᱩ ᱠᱚ ᱛᱟᱦᱮᱸ ᱠᱟᱱᱟ, ᱟᱹᱰᱤ ᱡᱳᱨ ᱜᱟᱡᱟᱲ ᱛᱟᱦᱮᱸ ᱠᱟᱱᱟ᱾ ᱟᱹᱰᱤ ᱞᱮᱠᱟᱱ ᱠᱟᱴᱟᱦᱟ ᱡᱤᱭᱟᱹᱞᱤ ᱠᱚ ᱛᱟᱦᱮᱸ ᱠᱟᱱᱟ, ᱠᱩᱞ, ᱵᱟᱱᱟ, ᱛᱟᱹᱨᱩᱵ᱾ ᱚᱱᱟᱛᱮ ᱩᱱ ᱥᱚᱢᱚᱭ ᱚᱱᱮ ᱥᱮᱸᱫᱽᱨᱟ ᱪᱟᱞᱟᱣ ᱠᱟᱛᱮ ᱚᱠᱟ ᱞᱮᱠᱟᱛᱮ ᱱᱩᱠᱩ ᱥᱤᱠᱟᱹᱨᱤᱭᱟᱹ ᱠᱚ ᱵᱟᱧᱪᱟᱣ ᱨᱩᱣᱟᱹᱲᱚᱜᱼᱟ, ᱱᱚᱣᱟ ᱤᱫᱤ ᱠᱟᱛᱮ ᱦᱟᱯᱲᱟᱢ ᱠᱚ ᱟᱹᱰᱤ ᱨᱚᱠᱚᱢ ᱥᱚᱜ ᱥᱮᱴᱮᱡ ᱠᱷᱚᱡᱽ ᱛᱚᱞᱟᱥ ᱠᱟᱛᱮ ᱩᱱᱠᱩ ᱠᱤᱪᱷᱩ ᱠᱤᱪᱷᱩ ᱟᱹᱱ ᱟᱹᱨᱤ ᱡᱟᱦᱟᱸ ᱠᱚ ᱛᱮᱭᱟᱨ ᱞᱮᱜᱼᱟ᱾ ᱡᱮᱢᱚᱱ ᱥᱮᱸᱫᱽᱨᱟ ᱡᱟᱦᱟᱸᱭ ᱠᱚᱲᱟ ᱜᱤᱫᱽᱨᱟᱹ ᱪᱟᱞᱟᱜ ᱮ ᱢᱮᱱ ᱟᱠᱟᱫ ᱠᱷᱟᱱ ᱫᱚ ᱩᱱᱤ ᱫᱚ ᱵᱟᱠᱚ ᱵᱟᱨᱚᱱᱮᱭᱟ, ᱟᱨ ᱡᱩᱫᱤ ᱠᱚ ᱵᱟᱨᱚᱱᱮᱭᱟ ᱵᱟᱠᱚ ᱪᱟᱞᱟᱣ ᱦᱚᱪᱚᱣᱟᱭᱟ᱾ ᱛᱟᱨᱯᱚᱨᱮ ᱥᱮᱸᱫᱽᱨᱟ ᱵᱟᱨᱚᱱ ᱩᱛᱟᱹᱨ᱾ ᱛᱟᱨᱯᱚᱨᱮ ᱥᱮᱸᱫᱽᱨᱟ ᱡᱟᱦᱟᱸᱭ ᱱᱩᱠᱩ ᱵᱟᱯᱞᱟᱣᱟᱱ ᱠᱚᱲᱟ ᱠᱚ ᱥᱮᱸᱫᱽᱨᱟ ᱠᱚ ᱪᱟᱞᱟᱜᱼᱟ, ᱥᱮᱸᱫᱽᱨᱟ ᱪᱟᱞᱟᱜ ᱢᱟᱲᱟᱝ ᱨᱮ ᱮᱨᱟ ᱠᱚᱣᱟᱜ ᱢᱮᱲᱦᱮᱫ ᱥᱟᱠᱚᱢ ᱠᱚ ᱛᱩᱫᱟ, ᱢᱚᱞᱚᱝ ᱥᱤᱸᱫᱩᱨ ᱠᱚ ᱵᱟᱹᱲᱤᱡ ᱦᱚᱴᱚ ᱠᱟᱛᱮ ᱴᱷᱮᱢᱟ ᱠᱟᱛᱮ ᱠᱚ ᱥᱮᱱᱚᱜ ᱛᱟᱦᱮᱸ ᱠᱟᱱᱟ᱾ ᱛᱤᱨᱮ ᱥᱮᱸᱫᱽᱨᱟ ᱠᱷᱚᱱᱮ ᱨᱩᱣᱟᱹᱲᱟ, ᱛᱟᱨᱯᱚᱨᱮ ᱡᱟᱸᱜᱟ ᱠᱚ ᱟᱹᱨᱩᱵ ᱯᱷᱟᱨᱪᱟ ᱠᱟᱛᱮ ᱟᱨᱦᱚᱸ ᱩᱱᱤ ᱢᱮᱲᱦᱮᱫ ᱥᱟᱠᱚᱢᱮ ᱦᱚᱨᱚᱜ ᱨᱩᱣᱟᱹᱲᱮᱭᱟ ᱟᱨᱮ ᱥᱤᱸᱫᱩᱨᱟᱭᱟ᱾ ᱱᱚᱣᱟ ᱫᱚ ᱱᱚᱝᱠᱟᱱ ᱫᱚ ᱵᱟᱝ ᱛᱟᱦᱮᱸ ᱠᱟᱱᱟ ᱡᱮ ᱥᱮᱸᱫᱽᱨᱟ ᱪᱟᱞᱟᱣ ᱠᱟᱛᱮ ᱡᱚᱛᱚ ᱦᱚᱲ ᱜᱮ ᱥᱮᱸᱫᱽᱨᱟ ᱠᱷᱚᱱ ᱠᱚ ᱨᱩᱣᱟᱹᱲ ᱦᱮᱡ ᱫᱟᱲᱮᱭᱟᱜᱼᱟ᱾ ᱟᱭᱢᱟ ᱦᱚᱲᱟᱜ ᱜᱮ ᱥᱮᱸᱫᱽᱨᱟ ᱪᱟᱞᱟᱣ ᱠᱟᱛᱮ ᱡᱤᱣᱤ ᱦᱚᱸ ᱪᱟᱞᱟᱣ ᱫᱟᱲᱮᱭᱟᱜᱼᱟ᱾ ᱠᱟᱴᱟ ᱡᱤᱭᱟᱹᱞᱤ ᱥᱟᱶ ᱛᱚ ᱞᱟᱹᱲᱦᱟᱹᱭ ᱠᱟᱱᱟ ᱥᱮ᱾ ᱵᱤᱨ ᱟᱫᱚ ᱢᱟᱱᱮ ᱚᱱᱮ ᱚᱱᱟ ᱵᱚᱛᱚᱨ ᱛᱟᱦᱮᱸ ᱠᱟᱱᱟ ᱟᱹᱰᱤ ᱵᱟᱹᱲᱛᱤ᱾ ᱚᱱᱟᱛᱮ ᱟᱵᱚ ᱫᱚ ᱵᱚᱸᱜᱟ ᱵᱩᱨᱩ ᱪᱮᱛᱟᱱ ᱨᱮ ᱯᱟᱹᱛᱭᱟᱹᱣᱟᱱ ᱦᱚᱲ, ᱵᱚᱸᱜᱟ ᱵᱩᱨᱩ ᱥᱮᱵᱟ ᱫᱮᱵᱟ ᱠᱟᱛᱮ, ᱜᱚᱜ ᱵᱷᱟᱹᱨᱭᱟᱹ ᱠᱟᱛᱮ ᱠᱚ ᱥᱮᱱᱚᱜ ᱛᱟᱦᱮᱸᱫ᱾ ᱱᱚᱜᱼᱚ ᱱᱚᱝᱠᱟ᱾ ᱟᱫᱚ ᱱᱤᱛᱚᱜ ᱫᱚ ᱵᱤᱨ ᱵᱩᱨᱩ ᱨᱮ ᱱᱚᱝᱠᱟᱱ ᱠᱟᱴᱟ ᱡᱤᱵᱽ ᱡᱤᱭᱟᱹᱞᱤ ᱦᱚᱸ ᱵᱟᱹᱱᱩᱜ ᱠᱚᱣᱟ᱾ ᱟᱫᱚ ᱚᱱᱠᱟ ᱞᱮᱠᱟ ᱱᱤᱭᱚᱢ ᱱᱮᱢᱟᱪᱟᱨ ᱦᱚᱸ ᱵᱟᱹᱱᱩᱜ ᱟᱱᱟ᱾ ᱱᱤᱛᱚᱜ ᱡᱮᱢᱚᱱ ᱚᱱᱮ ᱜᱤᱨᱟᱹ ᱥᱮᱸᱫᱽᱨᱟ ᱵᱟᱝ ᱡᱟᱨᱯᱟ ᱥᱮᱸᱫᱽᱨᱟ ᱠᱚ ᱪᱟᱞᱟᱜ ᱠᱟᱱᱟ, ᱚᱠᱚᱭ ᱦᱚᱸ ᱩᱱᱟᱹᱜ ᱫᱚ ᱵᱟᱠᱚ ᱱᱤᱭᱚᱢ ᱠᱟᱛᱮ ᱫᱚ ᱵᱟᱠᱚ ᱪᱟᱞᱟᱜ ᱠᱟᱱᱟ᱾ ᱢᱮᱲᱦᱮᱫ ᱥᱟᱠᱚᱢ ᱦᱚᱸ ᱵᱟᱠᱚ ᱴᱷᱮᱢᱟ ᱤᱫᱤᱭᱮᱫᱟ, ᱥᱤᱸᱫᱩᱨ ᱦᱚᱸ ᱵᱟᱠᱚ ᱢᱩᱪᱷᱟᱹᱣ ᱦᱚᱴᱚ ᱠᱟᱜ ᱠᱟᱱᱟ᱾ ᱟᱨ ᱵᱟᱝ ᱚᱱᱮ ᱡᱮ ᱥᱤᱠᱟᱹᱨᱤᱭᱟᱹ ᱡᱩᱫᱤ ᱚᱲᱟᱜ ᱠᱷᱚᱱᱮ ᱩᱰᱩᱠ ᱮᱱᱟ, ᱤᱱᱟᱹ ᱦᱤᱞᱳᱜ ᱫᱚ ᱚᱱᱟ ᱚᱲᱟᱜ ᱨᱮ ᱜᱮᱡ ᱜᱩᱨᱤᱡ ᱵᱟᱝᱟ, ᱨᱚᱜ ᱱᱟᱹᱠᱤᱡ ᱵᱟᱝᱟ, ᱩᱱᱤ ᱥᱤᱠᱟᱹᱨᱤᱭᱟᱹ ᱟᱹᱣᱨᱤ ᱨᱩᱣᱟᱹᱲ ᱵᱷᱳᱨ᱾ ᱱᱤᱛᱚᱜ ᱫᱚ ᱱᱚᱣᱟ ᱠᱚᱫᱚ ᱟᱫᱚ ᱵᱟᱝ᱾ ᱵᱚᱛᱚᱨ ᱵᱟᱠᱚ ᱵᱩᱡᱷᱟᱹᱣᱮᱫᱼᱟ, ᱵᱟᱠᱚ ᱢᱟᱱᱟᱣ ᱵᱟᱛᱟᱣᱮᱫᱼᱟ᱾ ᱟᱨ ᱵᱟᱫ ᱵᱟᱹᱠᱤ ᱡᱮᱢᱚᱱ ᱥᱮᱸᱫᱽᱨᱟ ᱨᱮᱱᱟᱜ ᱡᱟᱦᱟᱸ ᱯᱟᱹᱦᱤᱞᱟᱜ ᱡᱟᱦᱟᱸ ᱥᱮᱨᱣᱟ ᱟᱹᱨᱤ ᱠᱚ ᱛᱟᱦᱮᱸ ᱠᱟᱱᱟ, ᱱᱚᱣᱟ ᱠᱚ ᱜᱤᱯᱤᱛᱤᱡ ᱴᱟᱺᱰᱤ ᱫᱚ ᱱᱤᱛᱚᱜ ᱫᱚ ᱯᱨᱟᱭ ᱦᱟᱹᱯᱤᱫ ᱤᱫᱤ ᱜᱚᱫ ᱟᱠᱟᱱ ᱞᱮᱠᱟᱜᱮ ᱱᱚᱣᱟ ᱢᱤᱫᱴᱟᱝ ᱧᱮᱞᱚᱜ ᱠᱟᱱᱟ᱾ ᱟᱫᱚ ᱱᱚᱣᱟ ᱨᱮᱱᱟᱜ ᱵᱤᱠᱨᱤᱛᱤ ᱨᱩᱯ ᱦᱚᱸ ᱱᱤᱛᱚᱜ ᱫᱚ ᱧᱮᱞ ᱧᱟᱢᱚᱜᱚᱜ ᱠᱟᱱᱟ ᱡᱮ ᱟᱵᱚᱱᱟᱜ ᱥᱮᱸᱫᱽᱨᱟ ᱪᱮᱛᱟᱱ ᱨᱮ ᱱᱤᱛᱚᱜ ᱫᱚ ᱪᱮᱫ ᱵᱚ ᱢᱮᱱᱮᱜᱼᱟ? ᱱᱚᱣᱟ ᱫᱚ ᱯᱨᱚᱛᱤᱠᱤ ᱥᱮᱸᱫᱽᱨᱟ ᱵᱚ ᱢᱮᱛᱟᱜ ᱠᱟᱱᱟ᱾ ᱵᱤᱨ ᱵᱩᱨᱩ ᱡᱟᱦᱟᱸ ᱩᱫᱽᱫᱮᱥᱥᱚ ᱛᱮ ᱯᱟᱹᱦᱤᱞ ᱵᱚ ᱥᱮᱸᱫᱽᱨᱟᱭᱮᱫ ᱛᱟᱦᱮᱸᱱ, ᱚᱱᱟ ᱫᱚ ᱵᱟᱝᱟ᱾ ᱢᱟᱱᱮ ᱱᱤᱛᱚᱜ ᱫᱚ ᱚᱱᱟ ᱥᱮᱸᱫᱽᱨᱟ ᱵᱟᱧᱪᱟᱣ ᱫᱚᱦᱚ ᱞᱟᱹᱜᱤᱫ ᱜᱮ ᱢᱚᱱᱮ ᱠᱟᱛᱮ ᱜᱮ ᱥᱮᱸᱫᱽᱨᱟ ᱵᱚ ᱥᱮᱸᱫᱽᱨᱟᱭᱮᱜᱼᱟ᱾ ᱟᱫᱚ ᱚᱱᱟ ᱨᱮᱱᱟᱜ ᱡᱮᱢᱚᱱ ᱠᱟᱞᱪᱟᱨ ᱠᱚ, ᱱᱤᱛᱚᱜ ᱫᱚ ᱞᱚ ᱢᱚᱦᱚᱞ ᱵᱤᱪᱟᱹᱨ ᱦᱚᱸ ᱥᱮᱸᱫᱽᱨᱟ ᱥᱩᱛᱟᱹᱱ ᱴᱟᱺᱰᱤ ᱨᱮ ᱵᱟᱝ ᱵᱟᱹᱭᱥᱟᱹᱜ ᱠᱟᱱᱟ, ᱵᱤᱪᱟᱹᱨ ᱟᱪᱟᱨ ᱦᱚᱸ ᱵᱟᱝ ᱦᱩᱭᱩᱜ ᱠᱟᱱᱟ᱾ ᱱᱚᱣᱟ ᱦᱚᱸ ᱢᱤᱫᱴᱟᱝ ᱵᱚᱫᱚᱞ ᱦᱮᱡ ᱮᱱᱟ᱾ ᱛᱟᱨᱯᱚᱨᱮ ᱥᱮᱸᱫᱽᱨᱟ ᱥᱩᱛᱟᱹᱱ ᱴᱟᱺᱰᱤ ᱨᱮᱱᱟᱜ ᱮᱱᱮᱡ ᱥᱮᱨᱮᱧ ᱡᱟᱦᱟᱸ ᱦᱩᱭᱩᱜ ᱠᱟᱱ ᱛᱟᱦᱮᱸᱫ, ᱚᱱᱟ ᱥᱮᱸᱫᱽᱨᱟ ᱥᱮᱫ ᱵᱟᱵᱚ ᱵᱟᱲᱟᱭ ᱜᱮᱭᱟ, ᱥᱮᱸᱫᱽᱨᱟ ᱫᱚ ᱦᱩᱭᱩᱜ ᱠᱟᱱᱟ ᱮᱠᱷᱮᱱ ᱡᱩᱣᱟᱹᱱ ᱠᱚᱲᱟ ᱠᱟᱹᱢᱤ ᱠᱟᱱᱟ, ᱥᱮᱸᱫᱽᱨᱟ ᱠᱚ ᱥᱮᱱᱚᱜᱼᱟ᱾ ᱚᱱᱠᱟ ᱞᱮᱠᱟ ᱛᱮᱜᱮ ᱮᱱᱮᱡ ᱥᱮᱨᱮᱧ ᱠᱟᱹᱦᱱᱤ ᱠᱚᱦᱚᱸ ᱢᱟᱱᱮ ᱡᱩᱣᱟᱹᱱ ᱠᱚ ᱵᱟᱠᱷᱨᱟ ᱛᱮᱜᱮ ᱜᱟᱜ ᱜᱟᱵᱟᱱ ᱛᱟᱦᱮᱸ ᱠᱟᱱᱟ, ᱵᱟᱜᱟᱲ ᱠᱟᱛᱷᱟ ᱛᱮᱜᱮ᱾ ᱟᱫᱚ ᱱᱤᱛᱚᱜ ᱱᱚᱣᱟ ᱠᱚ ᱵᱟᱹᱭ ᱵᱟᱹᱭᱛᱮ ᱢᱟᱞᱚᱴᱚᱜ ᱠᱟᱱᱛᱮ ᱱᱤᱛᱚᱜ ᱡᱟᱦᱟᱸ ᱥᱤᱨᱡᱚᱱ ᱟᱠᱟᱱᱟ, ᱦᱟᱞᱮ ᱜᱮ ᱢᱮᱱ ᱜᱟᱱᱚᱜᱼᱟ, ᱱᱚᱣᱟ ᱫᱚ ᱦᱚᱭᱛᱚ ᱡᱟᱦᱟᱸ ᱫᱚᱠᱚ ᱢᱮᱛᱟᱜ ᱠᱟᱱᱟ ᱥᱤᱧ ᱥᱤᱝᱨᱟᱹᱭ ᱥᱮ ᱥᱚᱢᱟᱡᱽ ᱥᱤᱝᱨᱟᱹᱭ᱾ ᱟᱹᱰᱤ ᱞᱮᱠᱟ ᱠᱚ ᱧᱩᱛᱩᱢ᱾ ᱟᱹᱰᱤ ᱞᱮᱠᱟ ᱠᱚ ᱧᱩᱛᱩᱢᱟᱜ ᱠᱟᱱᱟ᱾ ᱱᱚᱣᱟ ᱥᱤᱝᱨᱟᱹᱭ ᱱᱤᱛᱚᱜ ᱡᱟᱦᱟᱸ ᱱᱤᱛ ᱨᱮᱱ ᱜᱤᱫᱽᱨᱟᱹ ᱠᱚ ᱧᱮᱞᱮᱜᱼᱟ, ᱩᱱᱠᱩ ᱢᱤᱫ ᱫᱤᱱ ᱦᱤᱞᱳᱜ ᱫᱚ ᱱᱚᱣᱟ ᱫᱚᱠᱚ ᱢᱮᱱᱟ, ᱱᱚᱣᱟ ᱜᱮ ᱠᱟᱱᱟ ᱱᱚᱣᱟ ᱜᱮ ᱯᱟᱥᱮᱡ ᱟᱥᱚᱞ᱾ ᱟᱥᱚᱞ ᱥᱤᱝᱨᱟᱹᱭ᱾ ᱢᱮᱱᱠᱷᱟᱱ ᱱᱚᱣᱟ ᱡᱟᱦᱟᱸ ᱫᱚ ᱟᱥᱚᱞ ᱥᱤᱝᱨᱟᱹᱭ ᱫᱚ ᱚᱱᱟ ᱫᱚ ᱩᱱᱠᱩ ᱴᱷᱮᱱ ᱫᱚ ᱵᱟᱝ ᱩᱱᱠᱩ ᱴᱷᱮᱱ ᱫᱚ ᱵᱟᱝ ᱥᱮᱴᱮᱨᱚᱜ ᱠᱟᱱᱟ᱾ ᱱᱚᱣᱟ ᱦᱚᱸ ᱢᱤᱫᱴᱟᱝ ᱟᱹᱰᱤ ᱵᱚᱫᱚᱞ ᱜᱮ ᱵᱚᱫᱚᱞ ᱤᱫᱤᱜ ᱠᱟᱱᱟ᱾ ᱟᱨ ᱱᱚᱜᱼᱚᱭ ᱢᱤᱫᱴᱟᱝ ᱧᱮᱞᱚᱜ ᱠᱟᱱᱟ, ᱡᱮᱢᱚᱱ ᱥᱤᱝᱨᱟᱹᱭ ᱫᱚ, ᱮᱱᱮᱡ ᱥᱮᱨᱮᱧ ᱫᱚ ᱚᱱᱟ ᱫᱚ ᱠᱚᱲᱟ ᱠᱚᱣᱟᱜ ᱠᱟᱱᱟ᱾ ᱱᱤᱛᱚᱜ ᱫᱚ ᱠᱩᱲᱤ ᱠᱚᱦᱚᱸ ᱠᱚ ᱧᱮᱞᱚᱜ ᱠᱟᱱᱟ, ᱠᱩᱲᱤ ᱦᱚᱸᱠᱚ ᱥᱤᱝᱨᱟᱹᱭᱮᱜᱼᱟ, ᱠᱩᱲᱤ ᱦᱚᱸᱠᱚ ᱥᱤᱝᱨᱟᱹᱭ ᱠᱚ ᱮᱱᱮᱡ ᱥᱮᱨᱮᱧᱮᱜᱼᱟ᱾ ᱱᱚᱣᱟ ᱠᱚ ᱢᱤᱫᱴᱟᱝ ᱵᱟᱹᱲᱤᱡ ᱚᱨᱥᱚᱝ᱾ ᱟᱹᱰᱤ ᱛᱮᱫ ᱜᱮ ᱵᱚᱫᱚᱞ ᱤᱫᱤ ᱠᱟᱱᱟ ᱱᱚᱣᱟ ᱥᱮᱸᱫᱽᱨᱟ ᱨᱮᱱᱟᱜ ᱪᱤᱛᱟᱹᱨ ᱠᱚᱫᱚ᱾ ᱢᱟᱱᱚᱛᱟᱱ ᱯᱨᱚᱫᱷᱟᱱ ᱢᱩᱨᱢᱩ ᱜᱚᱢᱠᱮ, ᱱᱚᱰᱮ ᱞᱟᱹᱭ ᱟᱵᱚᱱ ᱢᱮ ᱡᱮ ᱟᱛᱳ ᱚᱲᱟᱜ ᱨᱮᱱᱟᱜ ᱡᱟᱦᱟᱸ ᱟᱵᱚ ᱢᱚᱬᱮ ᱦᱚᱲ ᱠᱚᱣᱟᱜ ᱯᱚᱨᱤᱠᱟᱴᱷᱟᱢᱳ ᱡᱟᱦᱟᱸ ᱵᱚᱱ ᱞᱟᱹᱭ ᱮᱫᱟ, ᱢᱟᱹᱡᱷᱤ ᱢᱟᱯᱟᱡᱷᱤ, ᱟᱛᱳ ᱢᱚᱬᱮ ᱦᱚᱲ, ᱱᱚᱣᱟ ᱪᱤᱛᱟᱹᱨ ᱱᱤᱛᱚᱜ ᱪᱮᱫ ᱞᱮᱠᱟ ᱧᱮᱞ ᱧᱟᱢᱚᱜᱚᱜ ᱠᱟᱱᱟ? ᱵᱟᱝ, ᱱᱤᱛᱚᱜ ᱦᱚᱸ ᱱᱩᱠᱩ ᱫᱚ ᱢᱮᱱᱟᱜ ᱠᱚᱜᱮ ᱛᱟᱵᱚᱱᱟ᱾ ᱟᱨ ᱱᱚᱜᱼᱚᱭ ᱢᱟᱜᱽ ᱟᱵᱚᱱᱟᱜ, ᱢᱟᱱᱮ, ᱱᱩᱠᱩ ᱢᱚᱬᱮ ᱦᱚᱲ ᱡᱚᱠᱷᱚᱱ ᱟᱵᱚ ᱫᱚ ᱥᱮᱨᱢᱟ ᱥᱮᱨᱢᱟ ᱵᱚᱱ ᱵᱚᱫᱚᱞ ᱠᱚᱣᱟ᱾ ᱱᱟᱣᱟ ᱱᱟᱜᱽᱞᱮ, ᱢᱟᱨᱮ ᱱᱟᱜᱽᱞᱮ, ᱢᱟᱜᱽ ᱵᱚᱸᱜᱟ ᱨᱮᱜᱮ ᱚᱱᱟ ᱵᱚᱱ ᱱᱟᱣᱟ ᱱᱟᱜᱽᱞᱮ, ᱢᱟᱨᱮ ᱱᱟᱜᱽᱞᱮᱭᱮᱫᱟ᱾ ᱦᱮᱸ᱾ ᱟᱨ ᱩᱱᱠᱩ ᱥᱟᱶᱛᱮ ᱟᱛᱳ ᱢᱚᱬᱮ ᱦᱚᱲ ᱡᱟᱦᱟᱱᱟᱜ ᱨᱮᱜᱮ, ᱡᱟᱦᱟᱱᱟᱜ ᱠᱟᱹᱢᱤ ᱨᱮᱜᱮ ᱱᱩᱠᱩ ᱢᱤᱫ ᱠᱟᱛᱮᱫ ᱜᱮᱠᱚ ᱠᱟᱹᱢᱤ ᱠᱟᱱᱟ ᱠᱚ᱾ ᱟᱫᱚ ᱦᱚᱭᱛᱳ ᱱᱤᱛᱚᱜ ᱫᱚ ᱡᱮᱞᱮᱠᱟ ᱢᱤᱫᱴᱟᱝ ᱵᱚᱫᱚᱞ ᱫᱚ ᱦᱤᱡᱩᱜᱚᱜ ᱠᱟᱱ ᱜᱮᱭᱟ᱾ ᱯᱟᱹᱦᱤᱞ ᱡᱟᱦᱟᱸᱭ ᱦᱟᱲᱟᱢ ᱦᱚᱲ ᱠᱚᱠᱚ ᱛᱟᱦᱮᱸ ᱞᱮᱱᱟ, ᱟᱫᱚ ᱱᱮᱛᱟᱨ ᱨᱮᱱ ᱫᱚᱠᱚ ᱞᱟᱹᱭᱮᱜᱼᱟ, ᱵᱟᱝ, ᱚᱞᱚᱜ ᱯᱟᱲᱦᱟᱣ ᱠᱚᱲᱟ ᱠᱚ ᱢᱟᱹᱡᱷᱤ ᱫᱚᱨᱠᱟᱨ᱾ ᱦᱟᱲᱟᱢ ᱦᱚᱲ ᱠᱚ ᱟᱛᱮ ᱫᱚ ᱢᱟᱹᱡᱷᱤ ᱫᱚ ᱵᱟᱝ ᱜᱟᱱᱚᱜᱼᱟ ᱟᱨᱠᱤ᱾ ᱱᱚᱜᱼᱚ ᱱᱚᱝᱠᱟ ᱚᱱᱟ ᱠᱚ ᱢᱮᱱ ᱦᱚᱪᱚᱭᱮᱫᱟ᱾ ᱱᱚᱣᱟ ᱦᱚᱸ ᱢᱤᱫᱴᱮᱱ ᱟᱵᱚᱣᱟᱜ ᱯᱟᱹᱦᱤᱞ ᱱᱚᱣᱟ ᱡᱟᱦᱟᱸ ᱥᱤᱥᱴᱮᱢ ᱛᱟᱦᱮᱸ ᱠᱟᱱᱟ, ᱚᱱᱟ ᱫᱚ ᱯᱚᱨᱚᱢᱯᱚᱨᱟ ᱛᱟᱦᱮᱸ ᱠᱟᱱᱟ᱾ ᱱᱤᱛᱚᱜ ᱧᱮᱞᱚᱜ ᱠᱟᱱᱟ ᱱᱚᱰᱮ ᱢᱟᱹᱡᱷᱤ ᱫᱚ ᱟᱭᱢᱟ ᱜᱟᱱ ᱟᱛᱳ ᱨᱮᱜᱮ ᱠᱚ ᱵᱚᱫᱚᱞᱚᱜ ᱠᱟᱱᱟ᱾ ᱢᱮᱱᱠᱷᱟᱱ ᱱᱟᱭᱠᱮ ᱦᱚᱸ ᱵᱟᱠᱚ ᱵᱚᱫᱚᱞᱮᱫ ᱠᱚᱣᱟ, ᱚᱱᱠᱟᱱ ᱠᱟᱛᱷᱟ ᱫᱚ ᱵᱟᱝ, ᱵᱚᱫᱚᱞᱚᱜ ᱠᱟᱱ ᱜᱮᱭᱟ ᱠᱚ᱾ ᱱᱚᱣᱟ ᱢᱤᱫᱴᱮᱱ ᱟᱹᱨᱩ ᱯᱷᱮᱨᱟᱣ ᱫᱚ ᱧᱮᱞᱚᱜ ᱠᱟᱱ ᱜᱮᱭᱟ᱾ ᱢᱮᱱᱠᱷᱟᱱ ᱱᱩᱠᱩ ᱚᱞᱚᱜ ᱯᱟᱲᱦᱟᱣ ᱠᱚᱲᱟ ᱜᱤᱫᱽᱨᱟᱹ ᱠᱚᱫᱚ ᱱᱩᱠᱩ ᱫᱚ, ᱪᱮᱫ ᱠᱚ ᱞᱟᱹᱭᱟ, ᱯᱩᱛᱷᱤᱜᱚᱛᱚ ᱵᱤᱫᱽᱫᱟ ᱟᱨᱠᱤ᱾ ᱦᱮᱸ ᱥᱮ, ᱦᱚᱸᱜᱼᱚ ᱱᱚᱣᱟ᱾ ᱠᱟᱡᱮ ᱱᱩᱠᱩ ᱦᱚᱸ ᱡᱟᱛᱮ ᱚᱱᱟ ᱯᱨᱮᱠᱴᱤᱠᱮᱞ ᱡᱟᱭᱜᱟ ᱨᱮᱠᱚ ᱥᱮᱴᱮᱨᱚᱜ ᱢᱟ, ᱛᱟᱦᱞᱮ ᱤᱱᱟᱹ ᱠᱷᱟᱱ ᱜᱮ ᱡᱷᱚᱛᱚᱣᱟᱜ ᱱᱟᱯᱟᱭᱚᱜᱼᱟ᱾ ᱱᱟᱯᱟᱭᱚᱜ ᱛᱟᱵᱚᱱᱟ᱾ ᱱᱮᱛᱟᱨ ᱧᱮᱞ ᱟᱠᱟᱱᱟ, ᱢᱟᱫᱷᱚᱵ ᱪᱚᱸᱫᱽᱨᱚ ᱦᱟᱸᱥᱫᱟ ᱜᱚᱢᱠᱮ, ᱡᱮ ᱱᱮᱛᱟᱨ ᱢᱟ ᱟᱵᱚ ᱥᱟᱱᱛᱟᱲ ᱦᱚᱲ ᱦᱚᱯᱚᱱ ᱟᱛᱳ ᱫᱤᱥᱚᱢ ᱠᱷᱚᱱ ᱥᱟᱦᱟ ᱠᱟᱛᱮ ᱥᱚᱦᱚᱨ ᱵᱟᱡᱟᱨ ᱨᱮᱦᱚᱸ ᱵᱚᱱ ᱜᱤᱨᱟᱹᱵᱟᱹᱥᱤ ᱠᱟᱱᱟ᱾ ᱚᱸᱰᱮ ᱦᱚᱸ ᱱᱮᱛᱟᱨ ᱡᱟᱦᱮᱨ ᱛᱷᱟᱱ ᱠᱚ ᱛᱷᱟᱯᱚᱱ ᱠᱟᱛᱮ ᱠᱟᱛᱮ ᱚᱸᱰᱮ ᱦᱚᱸ ᱵᱚᱸᱜᱟ ᱵᱩᱨᱩ ᱨᱮᱱᱟᱜ ᱢᱤᱫᱴᱟᱝ ᱪᱚᱞ ᱵᱚᱱ ᱟᱹᱜᱩ ᱟᱠᱟᱫᱟ᱾ ᱟᱫᱚ ᱚᱱᱟ ᱫᱚ ᱪᱮᱫ ᱞᱮᱠᱟ ᱧᱮᱞᱚᱜᱚᱜ ᱠᱟᱱᱟ ᱥᱚᱦᱚᱨ ᱵᱟᱡᱟᱨ ᱨᱮᱱᱟᱜ ᱡᱟᱦᱟᱸ ᱱᱚᱜᱼᱚᱭ ᱡᱮᱢᱚᱱ ᱟᱛᱳ ᱜᱚᱨᱟᱢ ᱡᱚᱠᱷᱚᱱ ᱜᱮᱵᱚ ᱛᱮᱸᱜᱮᱱᱟ ᱥᱮᱵᱚ ᱛᱷᱟᱯᱚᱱᱟ, ᱮᱱᱠᱷᱟᱱ ᱵᱚᱸᱜᱟ ᱵᱩᱨᱩ ᱪᱮᱛᱟᱱ ᱨᱮ ᱟᱵᱚᱱᱟᱜ ᱫᱚ ᱯᱟᱹᱛᱭᱟᱹᱣ ᱟᱨ ᱩᱱᱠᱩ ᱟᱛᱮ, ᱩᱱᱠᱩᱣᱟᱜ ᱫᱟᱲᱮ ᱛᱮᱜᱮ ᱵᱚ ᱵᱟᱧᱪᱟᱣ ᱟᱠᱟᱱᱟ᱾ ᱟᱨ ᱵᱚ ᱵᱟᱧᱪᱟᱣ ᱦᱤᱡᱩᱜ ᱠᱟᱱᱟ, ᱯᱟᱹᱛᱭᱟᱹᱣ ᱢᱮᱱᱟᱜ ᱛᱟᱵᱚᱱᱟ᱾ ᱟᱛᱳ ᱨᱮ ᱡᱮᱢᱚᱱ ᱵᱚ ᱵᱚᱸᱜᱟ ᱵᱩᱨᱩᱜᱼᱟ, ᱟᱛᱳ ᱨᱮᱱᱟᱜ ᱡᱟᱦᱟᱸ ᱵᱚᱸᱜᱟ ᱵᱩᱨᱩ ᱛᱟᱵᱚ ᱜᱚᱨᱟᱢ ᱨᱮᱱᱟᱜ, ᱡᱮᱢᱚᱱ ᱟᱵᱚᱣᱟᱜ ᱫᱚ ᱥᱟᱞᱮ ᱠᱮ ᱥᱟᱞᱮ ᱵᱚᱸᱜᱟ ᱵᱩᱨᱩ ᱢᱮᱱᱟᱜ ᱛᱟᱵᱚᱱᱟ᱾ ᱢᱮᱱᱠᱷᱟᱱ ᱟᱵᱚᱨᱮᱱ ᱢᱩᱞ ᱵᱚᱸᱜᱟ ᱫᱚᱠᱚ ᱦᱩᱭᱩᱜ ᱠᱟᱱᱟ ᱡᱟᱦᱮᱨ ᱵᱚᱸᱜᱟ᱾ ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ, ᱱᱩᱠᱩ ᱫᱚ ᱦᱩᱭᱩᱜ ᱠᱟᱱᱟ ᱠᱚ ᱟᱵᱚᱨᱮᱱ ᱜᱚᱨᱟᱢ ᱨᱮᱱ ᱠᱟᱱᱟ ᱠᱚ᱾ ᱟᱫᱚ ᱱᱩᱠᱩ ᱡᱟᱦᱮᱨ ᱵᱚᱸᱜᱟ ᱡᱟᱦᱟᱸ ᱞᱮᱠᱟ ᱫᱮᱵᱟ ᱥᱮᱵᱟ ᱦᱩᱭᱩᱜᱼᱟ, ᱫᱮᱵᱟ ᱥᱮᱵᱟ ᱫᱚ ᱡᱟᱦᱮᱨ ᱨᱮᱫᱚ ᱯᱟᱹᱦᱤᱞ ᱡᱟᱦᱟᱸ ᱞᱮᱠᱟ ᱛᱟᱦᱮᱸ ᱠᱟᱱᱟ, ᱚᱱᱠᱟ ᱜᱮ ᱱᱤᱛ ᱦᱚᱸ ᱵᱚᱸᱜᱟ ᱵᱩᱨᱩ ᱫᱚ ᱦᱩᱭᱩᱜ ᱠᱟᱱᱟ᱾ ᱛᱚᱵᱮ ᱱᱤᱛᱚᱜ ᱚᱱᱮ ᱟᱛᱳ ᱨᱮᱱᱟᱜ ᱡᱟᱦᱮᱨ ᱥᱮ ᱜᱚᱨᱟᱢ ᱡᱟᱦᱮᱨ ᱠᱷᱚᱱ ᱟᱨᱦᱚᱸ ᱱᱤᱛᱚᱜ ᱫᱚ ᱠᱤᱪᱷᱩ ᱥᱚᱦᱚᱨ ᱵᱟᱡᱟᱨ ᱠᱚᱨᱮ ᱱᱤᱛᱚᱜ ᱫᱚᱵᱚ ᱥᱚᱦᱚᱨ ᱦᱮᱡ ᱟᱠᱟᱱᱟ᱾ ᱟᱵᱚ ᱦᱚᱸᱵᱚ ᱩᱭᱦᱟᱹᱨ ᱡᱚᱝ ᱠᱟᱱᱟ ᱡᱮ ᱥᱚᱦᱚᱨ ᱵᱟᱡᱟᱨ ᱨᱮᱦᱚᱸ ᱟᱵᱚ ᱢᱤᱫᱴᱟᱝ ᱡᱟᱦᱮᱨ ᱵᱚ ᱵᱮᱱᱟᱣ ᱛᱮᱵᱚ ᱵᱚᱸᱜᱟ ᱵᱩᱨᱩᱜᱼᱟ᱾ ᱱᱚᱝᱠᱟ ᱩᱭᱦᱟᱹᱨ ᱠᱟᱛᱮ ᱡᱟᱦᱮᱨ ᱠᱚ ᱛᱮᱸᱜᱮᱱᱮᱜᱼᱟ ᱥᱮᱠᱚ ᱛᱚᱞᱮᱜᱼᱟ᱾ ᱢᱮᱱᱠᱷᱟᱱ ᱡᱟᱦᱮᱨ ᱨᱮᱱᱟᱜ ᱡᱟᱦᱟᱸ ᱟᱥᱚᱞ ᱱᱤᱭᱚᱢ ᱠᱟᱹᱱᱩᱱ ᱢᱚᱨᱡᱟᱫᱟ ᱢᱮᱱᱟᱜᱼᱟ, ᱚᱱᱟ ᱫᱚ ᱚᱸᱰᱮ ᱫᱚ ᱵᱟᱹᱱᱩᱜ ᱟᱱᱟ᱾ ᱢᱤᱫᱴᱟᱝ ᱡᱟᱦᱮᱨ ᱟᱵᱚ ᱫᱚ ᱟᱛᱳ ᱨᱮ ᱪᱮᱫ ᱞᱮᱠᱟᱱ ᱡᱟᱭᱜᱟ ᱨᱮᱵᱚ ᱛᱚᱞᱟ? ᱟᱛᱳ ᱛᱟᱞᱟᱨᱮ ᱡᱟᱦᱮᱨ ᱢᱮᱱᱟᱜᱼᱟ? ᱵᱟᱹᱱᱩᱜ ᱟᱱᱟ᱾ ᱚᱱᱟ ᱫᱚ ᱟᱛᱳ ᱠᱷᱚᱱᱟᱜ ᱢᱤᱫ ᱫᱷᱟᱨᱮ ᱨᱮ ᱟᱨ ᱵᱟᱠᱷᱟᱱ ᱠᱩᱞᱦᱤ ᱢᱩᱪᱟᱹᱫ ᱨᱮ, ᱡᱟᱛᱮ ᱟᱛᱳ ᱫᱚ ᱟᱵᱚᱱᱟᱜ ᱫᱚ ᱫᱤᱱᱟᱹᱢ ᱞᱮᱠᱟᱜᱮ ᱪᱷᱩᱣᱟᱹᱛᱚᱜᱼᱟ᱾ ᱟᱛᱳ ᱫᱚ ᱟᱵᱚᱱᱟᱜ ᱪᱷᱩᱛ ᱪᱷᱩᱣᱟᱹᱛ ᱫᱚ ᱟᱹᱰᱤ ᱨᱚᱠᱚᱢ ᱛᱮ ᱢᱮᱱᱟᱜᱼᱟ᱾ ᱡᱮᱢᱚᱱ ᱜᱤᱫᱽᱨᱟᱹ ᱠᱚ ᱡᱟᱱᱟᱢ ᱞᱮᱱᱠᱷᱟᱱ ᱠᱚ ᱪᱷᱩᱣᱟᱹᱛᱚᱜᱼᱟ, ᱜᱚᱡ ᱜᱩᱨ ᱞᱮᱱᱠᱷᱟᱱ ᱠᱚ ᱪᱷᱩᱣᱟᱹᱛᱚᱜᱼᱟ, ᱰᱟᱝᱨᱤ ᱠᱟᱰᱟ ᱠᱚ ᱜᱚᱡ ᱜᱩᱨ ᱞᱮᱱᱠᱷᱟᱱ ᱠᱚ ᱪᱷᱩᱣᱟᱹᱛᱚᱜᱼᱟ, ᱮᱵᱚᱝ ᱟᱭᱳ ᱦᱚᱲ ᱠᱚ ᱵᱟᱦᱟ ᱞᱮᱱᱠᱷᱟᱱ ᱚᱱᱟ ᱛᱮᱦᱚᱸ ᱪᱷᱩᱣᱟᱹᱛᱚᱜᱼᱟ᱾ ᱟᱛᱳ ᱵᱟᱝ ᱪᱷᱩᱣᱟᱹᱛᱚᱜᱼᱟ, ᱢᱮᱱᱠᱷᱟᱱ ᱟᱠᱚ ᱚᱲᱟᱜ ᱫᱚ ᱪᱷᱩᱣᱟᱹᱛᱚᱜᱼᱟ᱾ ᱟᱫᱚ ᱱᱚᱣᱟ ᱪᱷᱩᱛ ᱠᱷᱚᱱ ᱥᱟᱦᱟ ᱨᱮ ᱫᱚᱦᱚᱭ ᱞᱟᱹᱜᱤᱫ ᱛᱮᱜᱮ ᱢᱤᱫ ᱥᱤᱠᱛᱟᱹᱨ ᱨᱮ ᱡᱟᱦᱮᱨ ᱫᱚᱠᱚ ᱵᱮᱱᱟᱣ ᱞᱮᱫ ᱛᱟᱦᱮᱸᱱ᱾ ᱟᱫᱚ ᱚᱱᱮ ᱚᱱᱠᱟ ᱡᱮᱢᱚᱱ ᱟᱵᱚᱱᱟᱜ ᱡᱟᱦᱮᱨ ᱨᱮ ᱵᱚᱸᱜᱟ ᱵᱩᱨᱩᱜᱼᱟ, ᱟᱵᱚᱭᱤᱡ ᱫᱚ ᱦᱩᱭᱩᱜ ᱠᱟᱱᱟ ᱱᱟᱭᱠᱮ᱾ ᱱᱟᱭᱠᱮ ᱫᱚ ᱩᱱᱤ ᱫᱚ ᱟᱹᱰᱤ ᱱᱤᱭᱚᱢ ᱫᱷᱚᱨᱚᱢ ᱠᱟᱛᱮ ᱛᱟᱦᱮᱱ ᱦᱩᱭᱩᱜ ᱛᱟᱭᱟ᱾ ᱡᱟᱦᱟᱸ ᱜᱮ ᱟᱵᱚᱱᱟᱜ ᱵᱚᱸᱜᱟ ᱵᱩᱨᱩ ᱥᱟᱞᱮ ᱠᱮ ᱥᱟᱞᱮ ᱦᱩᱭᱩᱜᱼᱟ, ᱟᱹᱰᱤ ᱨᱚᱠᱚᱢ ᱱᱤᱭᱚᱢ ᱫᱷᱚᱨᱚᱢ ᱠᱟᱛᱮ ᱩᱱᱤ ᱫᱚᱭ ᱵᱚᱸᱜᱟᱭᱟ᱾ ᱩᱱᱤ ᱫᱚ ᱦᱩᱭᱩᱜ ᱠᱟᱱᱟ ᱢᱤᱫᱴᱟᱝ ᱡᱟᱦᱮᱨ ᱨᱤᱱᱤᱡ ᱢᱤᱫᱴᱟᱝ ᱜᱮ ᱱᱟᱭᱠᱮ ᱠᱟᱱᱟᱭ᱾ ᱮᱴᱟᱜ ᱡᱟᱦᱮᱨ ᱨᱮᱫᱚ ᱩᱱᱤ ᱫᱚ ᱵᱟᱭ ᱵᱚᱸᱜᱟ ᱫᱟᱲᱮᱭᱟᱜᱼᱟ᱾ ᱛᱟᱨᱯᱚᱨᱮ ᱟᱵᱚᱱᱟᱜ ᱫᱚ ᱚᱱᱟ ᱟᱛᱳ ᱨᱮᱱᱟᱜ ᱪᱷᱩᱛ ᱵᱩᱠᱩᱛ, ᱡᱮᱢᱚᱱ ᱱᱚᱜᱼᱚᱭ ᱵᱟᱦᱟ ᱨᱮ, ᱱᱟᱭᱠᱮ ᱵᱟᱵᱟ ᱡᱩᱫᱤ ᱢᱤᱫᱴᱟᱝ ᱟᱛᱳ ᱨᱮᱠᱚ ᱵᱟᱦᱟ ᱟᱠᱟᱱᱟ, ᱩᱱᱤ ᱫᱚ ᱚᱸᱰᱮᱱᱟᱜ ᱫᱟᱜ ᱵᱟᱭ ᱧᱩᱭᱟ, ᱵᱟᱭ ᱥᱮᱱ ᱫᱟᱲᱮᱭᱟᱜᱼᱟ᱾ ᱵᱟᱝ, ᱟᱡ ᱡᱩᱫᱤ ᱵᱟᱦᱟ ᱟᱠᱟᱱᱟᱭ, ᱚᱱᱟ ᱯᱚᱨᱮ ᱫᱚ ᱩᱱᱤ ᱫᱚ ᱮᱴᱟᱜ ᱟᱛᱳ ᱥᱮᱱ ᱫᱟᱲᱮᱭᱟᱜᱼᱟ᱾ ᱢᱮᱱᱠᱷᱟᱱ ᱮᱴᱟᱜ ᱟᱛᱳ ᱨᱮᱠᱚ ᱵᱟᱦᱟ ᱟᱠᱟᱱᱟ, ᱩᱱᱤ ᱫᱚ ᱚᱸᱰᱮ ᱫᱚ ᱵᱟᱭ ᱥᱮᱱ ᱫᱟᱲᱮᱭᱟᱜᱼᱟ᱾ ᱱᱚᱜᱼᱚ ᱱᱚᱝᱠᱟ ᱢᱤᱫᱴᱟᱝ ᱟᱵᱚᱱᱟᱜ ᱤᱭᱟᱹ ᱛᱟᱦᱮᱸ ᱠᱟᱱᱟ᱾ ᱥᱚᱦᱚᱨ ᱵᱟᱡᱟᱨ ᱨᱮ ᱫᱤᱥᱚᱢ ᱡᱟᱦᱮᱨ ᱢᱤᱫᱴᱟᱝ ᱠᱚ ᱧᱩᱛᱩᱢ ᱟᱠᱟᱫᱼᱟ, ᱜᱚᱴᱟ ᱜᱮ ᱱᱤᱛᱚᱜ ᱫᱤᱥᱚᱢ ᱡᱟᱦᱮᱨ ᱟᱠᱟᱱᱟ᱾ ᱢᱮᱱᱠᱷᱟᱱ ᱱᱚᱣᱟ ᱫᱤᱥᱚᱢ ᱡᱟᱦᱮᱨ ᱨᱮᱫᱚ ᱚᱱᱠᱟᱱᱟᱜ ᱤᱭᱟᱹ ᱫᱚ ᱵᱟᱹᱱᱩᱜ ᱟᱱᱟ, ᱱᱤᱭᱚᱢ ᱠᱚᱫᱚ ᱵᱟᱹᱱᱩᱜ ᱟᱱᱟ᱾ ᱚᱸᱰᱮ ᱫᱚ ᱢᱚᱬᱮ ᱦᱚᱲ ᱦᱚᱸ ᱵᱟᱹᱱᱩᱜ ᱠᱚᱣᱟ, ᱚᱸᱰᱮ ᱫᱚ ᱠᱚᱢᱤᱴᱤ ᱢᱮᱱᱟᱜ ᱠᱚᱣᱟ, ᱥᱮᱠᱨᱮᱴᱟᱨᱤ, ᱯᱨᱮᱥᱤᱰᱮᱱᱴ ᱠᱚ ᱛᱟᱦᱮᱱ ᱠᱟᱱᱟ᱾ ᱟᱵᱚᱣᱟᱜ ᱫᱚ ᱥᱮᱠᱨᱮᱴᱟᱨᱤ, ᱯᱨᱮᱥᱤᱰᱮᱱᱴ ᱫᱚ ᱵᱟᱝ᱾ ᱢᱚᱬᱮ ᱦᱚᱲ᱾ ᱢᱟᱹᱡᱷᱤ ᱢᱚᱬᱮ ᱦᱚᱲ ᱠᱚ ᱛᱟᱦᱮᱱᱟ᱾ ᱚᱸᱰᱮ ᱢᱤᱫᱴᱟᱝ ᱱᱟᱭᱠᱮ ᱢᱮᱱᱟᱭᱟ᱾ ᱚᱸᱰᱮ ᱫᱚ ᱛᱮᱦᱮᱧ ᱢᱤᱫᱴᱟᱝ ᱱᱟᱭᱠᱮ ᱢᱮᱱᱟᱭ ᱠᱷᱟᱱ, ᱜᱟᱯᱟ ᱟᱨ ᱢᱤᱫᱴᱟᱝ ᱱᱟᱭᱠᱮ᱾ ᱦᱟᱹᱱᱤ ᱱᱟᱭᱠᱮ ᱡᱟᱦᱟᱸᱭᱮ ᱵᱚᱸᱜᱟᱭᱮᱜᱼᱟ, ᱟᱠᱚ ᱟᱛᱳ ᱨᱮᱠᱚ ᱵᱟᱦᱟ ᱟᱠᱟᱱ ᱨᱮᱦᱚᱸ, ᱩᱱᱤ ᱱᱟᱭᱠᱮ ᱱᱟᱰᱮ ᱦᱮᱡ ᱠᱟᱛᱮ ᱟᱨᱦᱚᱸ ᱵᱟᱦᱟᱭ ᱵᱚᱸᱜᱟᱭᱮᱜᱼᱟ᱾ ᱡᱮ ᱫᱤᱥᱚᱢ ᱡᱟᱦᱮᱨ ᱫᱚ ᱚᱸᱰᱮ ᱫᱚ ᱪᱷᱩᱛ ᱵᱩᱠᱩᱛ ᱢᱮᱱᱛᱮ ᱪᱮᱫ ᱦᱚᱸ ᱵᱟᱹᱱᱩᱜ ᱟᱱᱟ᱾ ᱱᱤᱛᱚᱜ ᱚᱱᱟᱜᱤᱧ ᱢᱮᱱᱟ, ᱱᱚᱜᱼᱚᱭ ᱡᱮ ᱡᱟᱦᱟᱸ ᱛᱤᱱᱟᱹᱜ ᱜᱮ ᱥᱚᱦᱚᱨ ᱵᱟᱡᱟᱨ ᱨᱮ ᱡᱟᱦᱮᱨ ᱵᱚ ᱛᱮᱸᱜᱮᱱ ᱟᱠᱟᱜᱼᱟ, ᱫᱤᱥᱚᱢ ᱡᱟᱦᱮᱨ ᱢᱮᱱᱛᱮ, ᱚᱱᱟ ᱫᱚ ᱨᱟᱹᱥᱠᱟᱹ ᱦᱩᱞᱟᱹᱝ ᱡᱟᱦᱮᱨ ᱠᱟᱱᱟ᱾ ᱥᱚᱦᱚᱨ ᱵᱟᱡᱟᱨ ᱨᱮᱵᱚ ᱛᱟᱦᱮᱱᱟ, ᱟᱵᱚᱱᱟᱜ ᱠᱤᱪᱷᱩ ᱞᱟᱠᱪᱟᱨ ᱱᱟᱥᱮᱱᱟᱜ ᱡᱷᱟᱞᱠᱟᱜ ᱠᱟᱱᱟ, ᱤᱱᱟᱹ ᱴᱩᱠᱩ ᱜᱮ᱾ ᱢᱩᱪᱟᱹᱫ ᱨᱮ ᱵᱟᱱᱟ ᱦᱚᱲ ᱴᱷᱮᱱ ᱜᱮ ᱠᱩᱠᱞᱤ ᱫᱚ, ᱱᱚᱜᱼᱚᱭ ᱡᱮ ᱵᱚᱫᱚᱞᱚᱜ ᱪᱤᱛᱟᱹᱨ ᱧᱮᱞ ᱧᱟᱢᱚᱜᱚᱜ ᱠᱟᱱᱟ, ᱛᱤᱱᱟᱹᱜ ᱜᱟᱱ ᱵᱚᱫᱚᱞ ᱫᱚᱨᱠᱟᱨᱚᱜ ᱠᱟᱱᱟ ᱟᱨ ᱛᱤᱱᱟᱹᱜ ᱜᱟᱱ ᱵᱟᱝ ᱵᱚᱫᱚᱞ ᱞᱟᱹᱠᱛᱤ ᱠᱟᱱᱟ, ᱚᱱᱟ ᱠᱟᱹᱴᱤᱡ ᱞᱟᱹᱭ ᱟᱵᱚᱱ ᱢᱮ, ᱡᱮ ᱚᱠᱟ ᱠᱚᱨᱮ ᱵᱚᱫᱚᱞᱚᱜ ᱡᱟᱹᱨᱩᱲ ᱠᱟᱱᱟ, ᱡᱟᱦᱟᱸ ᱮᱱᱟᱝ ᱠᱟᱛᱷᱟ ᱠᱟᱛᱷᱟ ᱨᱮ ᱵᱟᱱᱟ ᱦᱚᱲ ᱜᱮᱵᱤᱱ ᱞᱟᱹᱭ ᱱᱚᱜᱼᱚᱭ ᱠᱮᱫᱟ᱾ ᱡᱮᱢᱚᱱ ᱠᱤᱪᱷᱩ ᱠᱤᱪᱷᱩ ᱱᱤᱛᱚᱜ ᱡᱩᱜᱽ ᱥᱟᱶᱛᱮ ᱛᱟᱞ ᱢᱤᱞᱟᱹᱣ ᱦᱩᱭᱩᱜᱼᱟ᱾ ᱱᱤᱛᱚᱜ ᱫᱚ ᱚᱠᱛᱚ ᱦᱚᱸ ᱚᱱᱠᱟ ᱵᱟᱹᱱᱩᱜ ᱟᱱᱟ᱾ ᱱᱤᱛᱚᱜ ᱫᱚ ᱞᱮᱢᱮᱧ ᱫᱟᱲᱮ ᱡᱩᱜᱽ ᱜᱮ ᱢᱮᱱ ᱜᱟᱱᱚᱜᱼᱟ᱾ ᱟᱫᱚ ᱱᱚᱣᱟ ᱡᱩᱜᱽ ᱨᱮᱫᱚ ᱚᱠᱛᱚ ᱵᱟᱹᱲᱛᱤ ᱵᱟᱝ ᱠᱩᱲᱟᱹᱣ ᱠᱷᱟᱹᱛᱤᱨ ᱱᱤᱛᱚᱜ ᱫᱚ ᱠᱚᱢ ᱚᱠᱛᱚ ᱛᱮ ᱠᱟᱹᱢᱤ ᱛᱚᱨᱟᱣ, ᱢᱮᱱ ᱫᱚ ᱦᱩᱭᱩᱜ ᱠᱟᱱᱟ ᱡᱟᱦᱟᱸ ᱢᱩᱞ ᱠᱟᱴᱷᱟᱢᱳ ᱛᱮᱫ ᱫᱚᱦᱚ ᱠᱟᱛᱮ, ᱡᱟᱦᱟᱸ ᱚᱱᱮ ᱡᱮ ᱠᱤᱪᱷᱩ ᱡᱟᱦᱟᱸ ᱫᱚ ᱥᱟᱭᱤᱰ ᱨᱮᱱᱟᱜ ᱡᱟᱦᱟᱸ ᱫᱚ ᱜᱮᱫ ᱜᱤᱰᱤ ᱠᱟᱜ ᱨᱮᱦᱚᱸ, ᱚᱱᱟ ᱠᱚᱫᱚ ᱢᱩᱞ ᱠᱟᱴᱷᱟᱢᱳ ᱵᱟᱭ ᱱᱚᱥᱴᱚᱭᱟ᱾ ᱱᱚᱝᱠᱟᱱᱟᱜ ᱵᱚᱫᱚᱞ ᱫᱚ ᱡᱮᱢᱚᱱ ᱱᱟᱯᱟᱭ ᱜᱮ᱾ ᱱᱤᱛᱚᱜ ᱫᱚ ᱡᱮ ᱥᱤᱠᱷᱱᱟᱹᱛ ᱡᱩᱜᱽ ᱠᱟᱱᱟ, ᱟᱵᱚᱱᱟᱜ ᱟᱹᱰᱤ ᱨᱚᱠᱚᱢ ᱮᱴᱠᱮᱴᱚᱬᱮ ᱥᱤᱨᱡᱟᱹᱜ ᱠᱟᱱᱟ᱾ ᱟᱫᱚ ᱱᱚᱣᱟ ᱠᱚ ᱵᱟᱧᱪᱟᱣ ᱞᱟᱹᱜᱤᱫ ᱛᱮ ᱡᱮᱢᱚᱱ ᱥᱚᱦᱨᱟᱭ ᱢᱤᱫ ᱫᱤᱱ ᱨᱮ ᱥᱚᱦᱨᱟᱭ, ᱠᱟᱹᱡ ᱵᱚᱫᱚᱞ ᱫᱚ ᱫᱚᱨᱠᱟᱨ ᱜᱮ᱾ ᱵᱚᱫᱚᱞ ᱫᱚ ᱫᱚᱨᱠᱟᱨ᱾ ᱟᱨ ᱱᱚᱝᱠᱟᱱᱟᱜ ᱫᱚ ᱟᱞᱚᱵᱚ ᱟᱹᱨᱩ ᱯᱷᱮᱨᱟᱣ ᱢᱟ᱾ ᱡᱟᱦᱟᱸ ᱞᱮᱠᱟ ᱛᱟᱦᱞᱮ ᱚᱠᱛᱚ ᱱᱟᱹᱯᱤᱛ ᱚᱠᱟ ᱚᱠᱟ ᱴᱷᱮᱱ ᱵᱚᱫᱚᱞᱚᱜ ᱞᱟᱹᱠᱛᱤ ᱠᱟᱱᱟ, ᱚᱸᱰᱮ ᱜᱮ ᱵᱚᱫᱚᱞ ᱞᱮᱠᱷᱟᱱ ᱫᱚ ᱱᱟᱯᱟᱭᱚᱜᱼᱟ᱾ ᱱᱚᱣᱟ ᱵᱟᱵᱚᱛ ᱛᱮ ᱢᱟᱱᱚᱛᱟᱱ ᱯᱨᱚᱫᱷᱟᱱ ᱢᱩᱨᱢᱩ ᱜᱚᱢᱠᱮ, ᱟᱢ ᱡᱟᱦᱟᱱᱟᱜ ᱮᱢ ᱞᱟᱹᱭᱟ? ᱵᱟᱝ, ᱟᱫᱚ ᱦᱚᱸᱜᱼᱚᱭ ᱫᱟᱫᱟᱭ ᱢᱮᱱ ᱠᱮᱫᱟ, ᱦᱮᱸ, ᱟᱫᱚ ᱧᱮᱞ ᱠᱟᱛᱮᱫ ᱜᱮ ᱤᱭᱟᱹ ᱫᱚ ᱫᱚᱨᱠᱟᱨ ᱠᱟᱱᱟ᱾ ᱱᱤᱭᱟᱹ ᱧᱮᱞ ᱠᱮᱫᱟᱢ, ᱟᱨ ᱱᱤᱭᱟᱹ ᱛᱮᱦᱚᱸ ᱵᱚᱱ ᱟᱭ ᱩᱢᱟᱹᱱ ᱫᱟᱲᱮᱭᱟᱜ ᱠᱟᱱ ᱜᱮᱭᱟ᱾ ᱟᱹᱛᱷᱟᱹᱣᱲᱤ ᱫᱚ ᱚᱠᱟ ᱴᱷᱮᱱ ᱫᱚ ᱛᱤᱱᱟᱹᱜ ᱜᱟᱱ ᱠᱟᱹᱢᱤ ᱫᱚᱨᱠᱟᱨ, ᱦᱚᱸᱜᱼᱚ ᱱᱚᱣᱟ ᱠᱚ ᱧᱮᱞ ᱠᱟᱛᱮᱫ ᱜᱮ ᱚᱱᱟ ᱫᱚ ᱟᱹᱨᱩ ᱦᱚᱸ ᱞᱟᱹᱠᱛᱤ ᱠᱟᱱᱟ᱾ ᱟᱹᱨᱩ ᱫᱚ ᱞᱟᱹᱠᱛᱤ ᱢᱮᱱᱟᱜᱼᱟ᱾ ᱵᱚᱫᱚᱞᱚᱜ ᱥᱟᱶ ᱛᱚᱵᱮ ᱥᱟᱶᱛᱮ᱾ ᱡᱟᱛᱮ ᱚᱱᱟ ᱯᱚᱨᱤᱠᱟᱴᱷᱟᱢᱳ ᱛᱮᱫ ᱛᱟᱦᱮᱱ ᱢᱟ᱾ ᱴᱷᱤᱠ ᱴᱷᱟᱠ ᱛᱟᱦᱮᱱ ᱴᱷᱤᱠ ᱴᱷᱟᱠ ᱛᱟᱦᱮᱱ ᱢᱟ᱾ ᱚᱱᱟ ᱫᱚᱦᱚ ᱠᱟᱛᱮ ᱚᱱᱟ ᱛᱟᱞᱚᱢ ᱠᱟᱛᱮ ᱫᱚ ᱵᱟᱝ, ᱚᱱᱟ ᱛᱟᱞᱚᱢ ᱠᱟᱛᱮ ᱫᱚ ᱵᱟᱝ᱾ ᱥᱟᱱᱛᱟᱲᱤ ᱞᱟᱠᱪᱟᱨ ᱨᱮ ᱵᱚᱫᱚᱞᱚᱜ ᱠᱟᱱ ᱪᱤᱛᱟᱹᱨ, ᱱᱤᱭᱟᱹ ᱥᱟᱛᱟᱢ ᱵᱟᱵᱚᱛ ᱛᱮ ᱜᱟᱞᱢᱟᱨᱟᱣ ᱨᱮᱱᱟᱜ ᱢᱩᱪᱟᱹᱫ ᱦᱟᱹᱴᱤᱧ ᱯᱮ ᱟᱸᱡᱚᱢ ᱠᱮᱫᱟ᱾ ᱛᱤᱦᱤᱧ ᱫᱚ ᱜᱟᱞᱢᱟᱨᱟᱣ ᱨᱮᱠᱚ ᱥᱮᱞᱮᱫ ᱞᱮᱱᱟ ᱢᱟᱫᱷᱚᱵ ᱪᱚᱸᱫᱽᱨᱚ ᱦᱟᱸᱥᱫᱟ, ᱯᱨᱚᱫᱷᱟᱱ ᱢᱩᱨᱢᱩ ᱟᱨ ᱥᱤᱛᱟᱹᱨᱟᱢ ᱵᱟᱥᱠᱮ᱾ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾